ᱦᱟᱭ, ᱡᱚᱛᱚ ᱥᱟᱱᱟᱢ ᱠᱚᱜᱮ ᱤᱧᱟᱹᱜ ᱞᱟᱭᱤᱵᱷ ᱥᱴᱨᱤᱢ ᱨᱮ ᱥᱟᱹᱜᱩᱱ ᱫᱟᱨᱟᱢ᱾ ᱟᱨ ᱦᱤᱡᱩᱜ ᱛᱟᱵᱚᱱ ᱯᱮ, ᱡᱟᱦᱟᱸᱭ ᱠᱚ ᱚᱱᱞᱟᱭᱤᱱ ᱨᱮ ᱮᱠᱴᱤᱵᱷ ᱢᱮᱱᱟᱜ ᱯᱮᱭᱟ, ᱩᱥᱟᱹᱨᱟ ᱜᱮ ᱤᱧᱟᱹᱜ ᱞᱟᱭᱤᱵᱷ ᱨᱮ ᱡᱚᱭᱮᱱᱚᱜ ᱛᱟᱵᱚᱱ ᱯᱮ, ᱦᱮᱸ ᱥᱮ? ᱛᱟᱞᱟ ᱵᱟᱹᱵᱩ ᱦᱮᱢᱵᱨᱚᱢ, ᱡᱚᱦᱟᱨ ᱜᱮ᱾ ᱚᱠᱟ ᱠᱷᱚᱱᱮᱢ ᱞᱟᱹᱭᱮᱜᱼᱟ? ᱵᱟᱡᱤᱱᱟᱛᱷ ᱢᱟᱹᱡᱷᱤ, ᱡᱚᱦᱟᱨ ᱜᱮ᱾ ᱥᱤᱵᱟ ᱢᱩᱨᱢᱩ, ᱡᱚᱦᱟᱨ ᱜᱮ ᱥᱤᱵᱟ, ᱤᱧᱟᱹᱜ ᱮᱞᱯᱤ ᱨᱮ ᱟᱨ ᱥᱟᱹᱜᱩᱱ ᱫᱟᱨᱟᱢ᱾ ᱚᱠᱟ ᱠᱷᱚᱱᱮᱢ ᱞᱟᱹᱭᱮᱜᱼᱟ? ᱟᱪᱪᱷᱟ, ᱵᱟᱞᱮᱥᱚᱨ ᱵᱟᱝ? ᱟᱪᱪᱷᱟ, ᱪᱮᱫ ᱠᱚ ᱪᱤᱠᱟᱹ ᱵᱟᱲᱟ ᱦᱩᱭᱩᱜ ᱜᱮᱭᱟ, ᱥᱤᱵᱟ ᱢᱩᱨᱢᱩ? ᱯᱷᱟᱥᱴ ᱴᱟᱭᱤᱢ ᱟᱹᱞᱤᱧᱟᱜ ᱞᱟᱭᱤᱵᱷ ᱨᱮ᱾ ᱵᱟᱡᱤᱱᱟᱛᱷ ᱢᱟᱹᱡᱷᱤ, ᱞᱟᱹᱭ ᱵᱤᱱ, ᱪᱮᱫ ᱞᱮᱠᱟ ᱢᱮᱱᱟᱜ ᱵᱤᱱᱟ ᱟᱹᱵᱤᱱ? ᱟᱪᱪᱷᱟ, ᱛᱟᱞᱟ ᱵᱟᱹᱵᱩ ᱦᱮᱢᱵᱨᱚᱢ, ᱟᱪᱪᱷᱟ, ᱵᱤᱦᱟᱨ ᱠᱷᱚᱱ ᱵᱤᱱ ᱞᱟᱹᱭᱮᱜᱼᱟ, ᱟᱹᱰᱤ ᱟᱹᱰᱤ ᱥᱟᱨᱦᱟᱣ᱾ ᱟᱨ ᱪᱮᱫ ᱠᱚᱵᱤᱱ ᱪᱤᱠᱟᱹᱭ ᱜᱮᱭᱟ, ᱛᱟᱞᱟ ᱵᱟᱹᱵᱩ, ᱟᱹᱵᱤᱱ ᱫᱚ? ᱟᱪᱪᱷᱟ, ᱥᱟᱨᱵᱷᱤᱥ᱾ ᱟᱪᱪᱷᱟ, ᱪᱮᱫ ᱨᱮᱵᱤᱱ ᱥᱟᱨᱵᱷᱤᱥ ᱜᱮᱭᱟ ᱟᱹᱵᱤᱱ ᱫᱚ, ᱥᱤᱵᱟ ᱢᱩᱨᱢᱩ? ᱯᱳᱥᱴᱟ᱾ ᱱᱟᱯᱟᱭ᱾ ᱟᱪᱪᱷᱟ, ᱵᱟᱡᱤᱱᱟᱛᱷ ᱢᱟᱹᱡᱷᱤ, ᱟᱪᱪᱷᱟ, ᱟᱹᱰᱤ ᱱᱟᱯᱟᱭ ᱠᱟᱛᱷᱟ᱾ ᱟᱨ ᱚᱱᱛᱮ ᱫᱟᱜᱮᱜᱼᱟᱭ ᱥᱮ ᱵᱟᱝᱜᱮ, ᱵᱟᱡᱤᱱᱟᱛᱷ ᱢᱟᱹᱡᱷᱤ? ᱛᱤᱱᱟᱹᱜ ᱵᱚᱪᱷᱚᱨ ᱫᱷᱚᱨᱮ ᱥᱤᱵᱟ ᱱᱚᱣᱟ ᱫᱚ ᱥᱟᱨᱵᱷᱤᱥᱮᱜ ᱟᱢ? ᱢᱟᱱᱮ ᱟᱹᱰᱤ ᱯᱩᱨᱚᱱᱚ ᱥᱴᱟᱯ ᱠᱟᱱᱟ ᱵᱤᱱ ᱵᱟᱝ? ᱛᱟᱦᱚᱞᱮ ᱠᱷᱟᱱ ᱢᱟ ᱥᱟᱣᱟᱱ ᱢᱩᱨᱢᱩ ᱡᱚᱦᱟᱨ ᱜᱮ᱾ ᱥᱟᱣᱟᱱ ᱢᱩᱨᱢᱩ, ᱤᱧᱟᱹᱜ ᱮᱞᱵᱤ ᱨᱮ ᱚᱠᱟ ᱠᱷᱚᱱᱮᱢ ᱞᱟᱹᱭᱮᱜᱼᱟ? ᱟᱪᱪᱷᱟ, ᱚᱱᱛᱮ ᱫᱚ ᱫᱟᱜᱮᱜᱼᱟᱭ ᱛᱟᱦᱚᱞᱮ᱾ ᱟᱞᱮ ᱥᱮᱱ ᱢᱟ ᱫᱟᱜ ᱜᱮ ᱵᱟᱹᱪᱩᱜ ᱟᱠᱟᱜᱼᱟ᱾ ᱟᱞᱮ ᱥᱮᱫ ᱱᱚᱛᱮ ᱫᱟᱜ ᱜᱮ ᱵᱟᱝ ᱜᱮ᱾ ᱥᱟᱣᱟᱱ ᱢᱩᱨᱢᱩ, ᱚᱠᱟ ᱠᱷᱚᱱᱮᱢ ᱞᱟᱹᱭᱮᱜᱼᱟ? ᱴᱟᱞᱟ ᱵᱟᱹᱵᱩ, ᱵᱟᱹᱵᱤᱱ ᱞᱟᱹᱭᱮᱜᱼᱟ ᱪᱮᱫᱟᱜ? ᱟᱹᱵᱤᱱ ᱢᱟ ᱵᱤᱦᱟᱨ ᱠᱷᱚᱱ ᱵᱤᱱ ᱞᱟᱹᱭᱮᱜᱼᱟ, ᱪᱮᱫ ᱠᱚᱵᱤᱱ ᱪᱤᱠᱟᱹᱭ ᱜᱮᱭᱟ? ᱟᱨ ᱥᱤᱵᱟ ᱢᱩᱨᱢᱩ, ᱚᱲᱟᱜ ᱨᱮᱫᱚ, ᱟᱹᱵᱤᱱᱟᱜ ᱚᱲᱟᱜ ᱨᱮ ᱚᱠᱚᱭ ᱠᱚ ᱢᱮᱱᱟᱜ ᱠᱚᱣᱟ? ᱟᱨ ᱢᱟᱨᱥᱟᱞ ᱢᱩᱨᱢᱩ, ᱡᱚᱦᱟᱨ ᱜᱮ, ᱟᱨ ᱤᱧᱟᱹᱜ ᱮᱞᱵᱤ ᱨᱮ ᱥᱟᱹᱜᱩᱱ ᱫᱟᱨᱟᱢ᱾ ᱵᱟᱹᱧ ᱵᱟᱰᱟᱭᱟ ᱱᱟᱜ ᱛᱤᱥᱚᱜ ᱮ ᱫᱟᱜᱟᱭ᱾ ᱟᱪᱪᱷᱟ ᱥᱟᱣᱟᱱ, ᱡᱷᱟᱲᱠᱷᱚᱸᱰ ᱠᱷᱚᱱᱮᱢ ᱞᱟᱹᱭᱮᱜᱼᱟ, ᱪᱮᱫ ᱠᱚᱢ ᱪᱤᱠᱟᱹᱭ ᱜᱮᱭᱟ? ᱢᱟᱨᱥᱟᱞ ᱢᱩᱨᱢᱩ, ᱚᱠᱟ ᱠᱷᱚᱱᱮᱢ ᱞᱟᱹᱭᱮᱜᱼᱟ? ᱤᱧ ᱫᱚ ᱱᱚᱜᱼᱚᱭ ᱛᱚᱨᱟ ᱞᱟᱭᱤᱵᱷ ᱨᱤᱧ ᱦᱮᱡ ᱟᱠᱟᱱᱟ, ᱟᱯᱮ ᱠᱚ ᱥᱟᱞᱟᱜ ᱨᱚᱯᱚᱲ ᱵᱟᱲᱟ ᱦᱩᱭᱩᱜ ᱠᱟᱱᱟ᱾ ᱟᱪᱪᱷᱟ, ᱟᱨ ᱛᱟᱦᱞᱮ ᱵᱚᱭᱦᱟ ᱠᱚᱫᱚ ᱵᱟᱹᱪᱩᱜ ᱠᱚᱣᱟ? ᱥᱤᱵᱟ ᱢᱩᱨᱢᱩ, ᱱᱟᱨᱟᱭᱚᱱ ᱢᱩᱨᱢᱩ, ᱡᱚᱦᱟᱨ ᱜᱮ, ᱤᱧᱟᱹᱜ ᱮᱞᱵᱤ ᱨᱮ ᱥᱟᱹᱜᱩᱱ ᱫᱟᱨᱟᱢ᱾ ᱟᱪᱪᱷᱟ, ᱤᱧ ᱫᱚ ᱳᱭᱮᱥᱴ ᱵᱮᱝᱜᱚᱞ ᱱᱚᱫᱤᱭᱟ ᱰᱤᱥᱴᱨᱤᱠ ᱠᱷᱚᱱᱤᱧ ᱞᱟᱹᱭᱮᱫᱼᱟ ᱱᱟᱜ, ᱳᱭᱮᱥᱴ ᱵᱮᱝᱜᱚᱞ ᱱᱚᱫᱤᱭᱟ ᱰᱤᱥᱴᱨᱤᱠ᱾ ᱨᱚᱢᱮᱥ ᱢᱩᱨᱢᱩ, ᱡᱚᱦᱟᱨ ᱜᱮ, ᱪᱮᱫ ᱞᱮᱠᱟ ᱢᱮᱱᱟᱜ ᱢᱮᱭᱟ? ᱵᱟᱯᱤ, ᱡᱚᱦᱟᱨ ᱜᱮ᱾ ᱟᱪᱪᱷᱟ, ᱚ, ᱵᱟᱹᱪᱩᱜ ᱠᱚᱣᱟ ᱛᱟᱦᱚᱞᱮ ᱵᱚᱭᱦᱟ ᱠᱚᱫᱚ ᱵᱟᱝ? ᱢᱟᱱᱮ ᱯᱩᱱ ᱦᱚᱲ ᱟᱯᱮ ᱱᱤᱛᱚᱜ ᱛᱟᱦᱚᱞᱮ ᱚᱲᱟᱜ ᱨᱮ? ᱯᱩᱱ ᱦᱚᱲ ᱪᱮᱫᱟᱜ, ᱯᱮ ᱦᱚᱲᱟᱜ ᱟᱯᱮ ᱟᱨᱠᱤ᱾ ᱥᱚᱧᱡᱚᱭ ᱦᱮᱢᱵᱨᱚᱢ, ᱥᱟᱹᱜᱩᱱ ᱫᱟᱨᱟᱢ ᱤᱧᱟᱹᱜ ᱮᱞᱵᱤ ᱨᱮ᱾ ᱟᱨ ᱚᱠᱟ ᱠᱷᱚᱱᱮᱢ ᱞᱟᱹᱭᱮᱜᱼᱟ, ᱥᱚᱧᱡᱚᱭ? ᱟᱪᱪᱷᱟ, ᱨᱚᱢᱮᱥ ᱢᱩᱨᱢᱩ᱾ ᱟᱪᱪᱷᱟ, ᱢᱚᱡᱽ ᱜᱮ ᱢᱮᱱᱟᱜ ᱢᱮᱭᱟ? ᱦᱮᱸ, ᱢᱚᱡᱽ ᱨᱮᱜᱮ ᱛᱟᱦᱮᱱ ᱢᱮ᱾ ᱥᱩᱵᱷᱟᱥ ᱨᱟᱭ, ᱡᱚᱦᱟᱨ ᱜᱮ᱾ ᱟᱪᱪᱷᱟ, ᱱᱮᱯᱟᱞ᱾ ᱪᱮᱫ ᱠᱚᱵᱤᱱ ᱪᱤᱠᱟᱹᱭ ᱜᱮᱭᱟ, ᱥᱚᱧᱡᱚᱭ ᱦᱮᱢᱵᱨᱚᱢ? ᱱᱮᱯᱟᱞ ᱠᱷᱚᱱ ᱵᱤᱱ ᱞᱟᱹᱭᱮᱜᱼᱟ᱾ ᱟᱪᱪᱷᱟ, ᱞᱟᱞ ᱥᱚᱨᱮᱱ, ᱡᱚᱦᱟᱨ ᱜᱮ ᱮᱞᱵᱤ ᱨᱮ᱾ ᱪᱮᱫ ᱞᱮᱠᱟ ᱢᱮᱱᱟᱜ ᱢᱮᱭᱟ? ᱨᱚᱢᱮᱥ ᱢᱩᱨᱢᱩ, ᱟᱞᱮ ᱦᱚᱸ ᱱᱟᱯᱟᱭ ᱨᱮᱜᱮ ᱢᱮᱱᱟᱜ ᱞᱮᱭᱟ, ᱥᱩᱫᱷᱩ ᱠᱤᱪᱷᱩ ᱦᱚᱲ ᱱᱟᱜ ᱚᱲᱟᱜ ᱨᱮᱠᱚ ᱨᱩᱣᱟᱹ ᱵᱟᱲᱟᱜ ᱠᱟᱱᱟ ᱠᱚ ᱠᱟᱹᱡ᱾ ᱟᱪᱪᱷᱟ, ᱯᱷᱟᱱ ᱠᱤᱝ, ᱥᱟᱹᱜᱩᱱ ᱫᱟᱨᱟᱢ ᱤᱧᱟᱹᱜ ᱮᱞᱵᱤ ᱨᱮ᱾ ᱟᱨ ᱤᱧ ᱫᱚ ᱳᱭᱮᱥᱴ ᱵᱮᱝᱜᱚᱞ ᱱᱚᱫᱤᱭᱟ ᱰᱤᱥᱴᱨᱤᱠ ᱠᱷᱚᱱᱤᱧ ᱞᱟᱹᱭᱮᱫᱼᱟ ᱱᱟᱜ᱾ ᱵᱤᱨᱟ ᱢᱟᱱᱰᱤ, ᱡᱚᱦᱟᱨ ᱜᱮ᱾ ᱟᱨ ᱪᱮᱫ ᱞᱮᱠᱟ ᱢᱮᱱᱟᱜ ᱵᱤᱱᱟ, ᱵᱤᱨᱟ ᱢᱟᱱᱰᱤ? ᱞᱟᱞ ᱥᱚᱨᱮᱱ, ᱟᱹᱞᱤᱧᱟᱜ ᱦᱚᱸ ᱠᱷᱩᱵ ᱮᱠᱴᱟ ᱫᱚ ᱢᱚᱡᱽ ᱫᱚ ᱵᱟᱝ ᱜᱮ, ᱡᱮ ᱠᱷᱩᱵ ᱵᱮᱥ ᱞᱟᱹᱭ ᱜᱟᱱᱚᱜᱼᱟ ᱚᱱᱠᱟ ᱫᱚ ᱵᱟᱝ ᱜᱮ᱾ ᱟᱨ ᱚᱱᱛᱮ ᱠᱚ ᱠᱟᱹᱢᱤ ᱠᱚ ᱪᱟᱹᱞᱩᱜ ᱠᱟᱱ ᱜᱮᱭᱟ ᱥᱮ ᱵᱟᱝ ᱜᱮ ᱟᱹᱵᱤᱱᱟᱜ, ᱞᱟᱞ ᱥᱚᱨᱮᱱ? ᱟᱪᱪᱷᱟ, ᱱᱟᱯᱟᱭ ᱨᱮᱜᱮ ᱛᱟᱦᱮᱱ ᱵᱤᱱ, ᱵᱤᱨᱟᱢ᱾ ᱢᱚᱢᱤᱛᱟ ᱴᱩᱰᱩ, ᱡᱚᱦᱟᱨ ᱜᱮ᱾ ᱪᱮᱫ ᱦᱚᱸ ᱵᱟᱹᱞᱤᱧ ᱠᱟᱹᱢᱤᱭ ᱜᱮᱭᱟ ᱟᱹᱞᱤᱧ ᱫᱚ, ᱟᱹᱞᱤᱧ ᱫᱚ ᱵᱮᱠᱟᱨ ᱜᱮᱭᱟᱞᱤᱧ ᱱᱤᱛᱚᱜ᱾ ᱢᱤᱫᱴᱮᱱ ᱡᱚᱵ ᱵᱟᱠᱷᱨᱟ ᱞᱤᱧ ᱪᱮᱥᱴᱟᱭᱮᱫᱼᱟ ᱞᱤᱧ, ᱪᱮᱫ ᱞᱮᱠᱟ ᱛᱮᱞᱤᱧ ᱧᱟᱢᱟ, ᱤᱱᱟᱹᱜᱮ᱾ ᱨᱚᱢᱮᱥ ᱢᱩᱨᱢᱩ, ᱪᱮᱫ ᱦᱚᱸ ᱜᱮ ᱵᱟᱹᱧ ᱪᱤᱠᱟᱹᱭ ᱜᱮᱭᱟ, ᱵᱮᱠᱟᱨ ᱜᱤᱭᱟᱹᱧ᱾ ᱟᱞᱮ ᱠᱚᱦᱚᱸ ᱢᱚᱡᱽ ᱨᱮᱜᱮ ᱢᱮᱱᱟᱜ ᱞᱮᱭᱟ, ᱵᱟᱴ ᱠᱤᱪᱷᱩ ᱦᱚᱲ ᱢᱮᱱᱟᱜ ᱠᱚᱣᱟ ᱠᱟᱹᱴᱤᱡ ᱚᱥᱩᱥᱛᱷᱚ ᱨᱮ ᱢᱮᱱᱟᱜ ᱠᱚᱣᱟ᱾ ᱡᱮᱴᱞᱟᱞ ᱢᱩᱨᱢᱩ, ᱡᱚᱦᱟᱨ ᱜᱮ᱾ ᱦᱮᱸ, ᱢᱚᱡᱽ ᱵᱟᱲᱟ ᱜᱮᱭᱟᱞᱮ ᱢᱚᱴᱟᱢᱩᱴᱤ᱾ ᱟᱪᱪᱷᱟ, ᱵᱤᱨᱟ ᱢᱟᱱᱰᱤ, ᱟᱞᱮ ᱫᱚ ᱩᱲᱤᱥᱥᱟ ᱢᱚᱭᱩᱨᱵᱷᱚᱸᱡᱽ ᱰᱤᱥᱴᱨᱤᱠᱴ ᱱᱟᱜ, ᱩᱲᱤᱥᱥᱟ ᱢᱚᱭᱩᱨᱵᱷᱚᱸᱡᱽ ᱰᱤᱥᱴᱨᱤᱠᱴ ᱠᱟᱱ ᱛᱟᱞᱮᱭᱟ ᱫᱤᱥᱚᱢ ᱚᱲᱟᱜ ᱫᱚ᱾ ᱟᱪᱪᱷᱟ, ᱥᱴᱟᱰᱤᱭᱮᱫ ᱜᱮᱭᱟᱵᱤᱱ ᱛᱟᱦᱚᱞᱮ ᱵᱟᱝ? ᱟᱨ ᱢᱟᱱᱮ ᱛᱤᱱᱟᱹᱜ ᱨᱮᱵᱤᱱ ᱥᱴᱟᱰᱤᱭᱮᱫᱼᱟ ᱛᱟᱣ? ᱞᱟᱹᱭ ᱢᱮ᱾ ᱠᱮ ᱵᱷᱟᱭ, ᱡᱚᱦᱟᱨ ᱜᱮ᱾ ᱟᱪᱪᱷᱟ, ᱱᱟᱯᱟᱭ ᱪᱤᱡᱽ ᱠᱟᱱᱟ᱾ ᱟᱪᱪᱷᱟ, ᱡᱟᱦᱟᱸᱭ ᱠᱚ ᱛᱮᱦᱮᱧ ᱞᱟᱭᱤᱵᱷ ᱨᱮᱯᱮ ᱡᱚᱲᱟᱜ ᱠᱟᱱ ᱛᱟᱵᱚᱣᱟ, ᱢᱟᱱᱮ ᱟᱯᱮ ᱠᱚᱴᱷᱮᱱ ᱢᱤᱫᱴᱟᱝ ᱠᱩᱠᱞᱤ ᱛᱟᱦᱮᱱ ᱠᱟᱱ ᱛᱤᱧᱟᱹ ᱡᱮ ᱡᱟᱦᱟᱸᱭ ᱠᱚ ᱤᱧᱟᱹᱜ ᱞᱟᱭᱤᱵᱷ ᱨᱮᱯᱮ ᱡᱚᱭᱮᱱᱮᱫᱼᱟ ᱯᱮ, ᱵᱟᱫ ᱵᱟᱹᱠᱤ ᱵᱞᱚᱜ ᱵᱷᱤᱰᱤᱭᱳ ᱠᱚᱯᱮ ᱧᱮᱞ ᱜᱮᱭᱟ ᱥᱮ ᱵᱟᱝ ᱜᱮ? ᱢᱟᱱᱮ ᱤᱧᱟᱹᱜ ᱟᱨᱠᱤᱧ ᱞᱟᱹᱭᱮᱫ ᱠᱟᱱᱟ, ᱢᱟᱱᱮ ᱵᱞᱚᱜ ᱵᱷᱤᱰᱤᱭᱳ ᱠᱚᱦᱚᱸᱧ ᱟᱯᱞᱳᱰ ᱟᱠᱟᱫ ᱜᱮᱭᱟ ᱛᱚ, ᱛᱚ ᱚᱱᱟ ᱠᱚ ᱵᱞᱚᱜ ᱵᱷᱤᱰᱤᱭᱳ ᱯᱮ ᱧᱮᱞ ᱜᱮᱭᱟ ᱥᱮ ᱵᱟᱝ ᱜᱮ? ᱵᱟᱵᱟ ᱴᱤᱞᱠᱟ ᱢᱟᱹᱡᱷᱤ, ᱡᱚᱦᱟᱨ ᱜᱮ᱾ ᱚᱱᱛᱮ ᱫᱟᱜᱮᱜᱼᱟᱭ ᱥᱮ ᱵᱟᱝ ᱜᱮ? ᱦᱚᱞᱟ ᱦᱚᱸᱢ ᱦᱮᱡ ᱞᱮᱱᱟ ᱵᱟᱵᱟ ᱛᱤᱞᱠᱟᱹ ᱢᱟᱹᱡᱷᱤ᱾ ᱦᱮᱸ᱾ ᱤᱧ ᱫᱚ ᱵᱟᱹᱧ ᱥᱮᱱ ᱫᱟᱲᱮᱭᱟᱜᱼᱟ, ᱟᱢ ᱜᱮ ᱦᱤᱡᱩᱜ ᱢᱮ᱾ ᱤᱧ ᱫᱚ ᱵᱟᱹᱧ ᱜᱮᱫ ᱫᱟᱲᱮᱭᱟᱜᱼᱟ᱾ ᱟᱪᱪᱷᱟ, ᱱᱟᱯᱟᱭ ᱪᱤᱡᱽ ᱠᱟᱱᱟ ᱱᱚᱣᱟ ᱦᱚᱸ᱾ ᱟᱹᱰᱤ ᱟᱹᱰᱤ ᱱᱟᱯᱟᱭ᱾ ᱟᱪᱪᱷᱟ, ᱢᱚᱭᱩᱨᱵᱷᱚᱸᱡᱽ᱾ ᱟᱨ ᱟᱞᱮ ᱫᱚ ᱱᱟᱜ ᱦᱩᱭᱩᱜ ᱠᱟᱱᱟ, ᱟᱹᱛᱩ ᱧᱩᱛᱩᱢ ᱫᱚ ᱦᱩᱭᱩᱜ ᱠᱟᱱᱟ, ᱪᱮᱫ ᱠᱚ ᱞᱟᱹᱭᱟ, ᱨᱟᱢᱲᱟᱰᱤᱭᱟᱹ, ᱡᱟᱦᱟᱸ ᱩᱲᱤᱭᱟᱹ ᱛᱮᱠᱚ ᱠᱚ ᱞᱟᱹᱭᱮᱜᱼᱟ ᱱᱟᱜ ᱨᱟᱸᱜᱟᱢᱟᱴᱤᱭᱟᱹ᱾ ᱡᱟᱫᱩ ᱦᱮᱢᱵᱨᱚᱢ, ᱡᱚᱦᱟᱨ ᱜᱮ᱾ ᱵᱞᱚᱠ ᱫᱚ ᱵᱟᱹᱧ ᱵᱟᱰᱟᱭᱟ᱾ ᱟᱞᱮ ᱫᱚ ᱱᱚᱜᱼᱚᱭ ᱨᱟᱥᱜᱳᱵᱤᱱᱫᱚᱯᱩᱨ, ᱛᱟᱨᱯᱚᱨ ᱦᱩᱭᱩᱜ ᱠᱟᱱᱟ ᱜᱳᱯᱤᱵᱚᱞᱞᱚᱵᱷᱯᱩᱨ, ᱜᱳᱯᱤᱵᱚᱞᱞᱚᱵᱷ ᱫᱚ ᱵᱟᱝ, ᱦᱳᱭ, ᱱᱤᱭᱟᱹ ᱠᱚᱫᱚ ᱟᱞᱮ ᱫᱚᱞᱮ ᱥᱩᱨ ᱥᱩᱨᱩᱜᱼᱟ᱾ ᱟᱪᱪᱷᱟ, ᱨᱚᱢᱮᱥ ᱢᱩᱨᱢᱩ, ᱦᱮᱸ, ᱯᱟᱲᱦᱟᱣ ᱠᱚᱫᱚᱧ ᱯᱩᱨᱟᱹᱣ ᱠᱟᱜᱼᱟ᱾ ᱟᱨ ᱛᱤᱱᱟᱹᱜ ᱮᱢ ᱯᱟᱲᱦᱟᱜᱼᱟ? ᱡᱟᱹᱥᱛᱤ ᱯᱟᱲᱦᱟᱣ ᱠᱟᱛᱮ ᱦᱚᱸ ᱪᱮᱫ ᱦᱩᱭᱩᱜᱼᱟ? ᱤᱧ ᱫᱚ ᱵᱟᱹᱧ ᱡᱚᱢᱟ᱾ ᱨᱚᱢᱮᱥ, ᱯᱟᱲᱦᱟᱣ ᱠᱚᱫᱚᱧ ᱢᱩᱪᱟᱹᱫ ᱟᱠᱟᱜᱼᱟ, ᱟᱫᱚ ᱱᱤᱛᱚᱜ ᱫᱚ ᱪᱮᱫ ᱦᱚᱸ ᱜᱮ ᱵᱟᱝ ᱜᱮ, ᱵᱮᱠᱟᱨ ᱜᱮ᱾ ᱡᱟᱥᱴ ᱢᱤᱫᱴᱟᱝ ᱡᱚᱵ ᱯᱟᱱᱛᱮ ᱨᱮ ᱪᱮᱥᱴᱟ ᱨᱮ ᱢᱤᱱᱟᱹᱧᱟ᱾ ᱵᱟᱝ, ᱚᱱᱟ ᱴᱷᱤᱠ ᱜᱮᱭᱟ᱾ ᱢᱟᱱᱮ, ᱤᱧ ᱱᱤᱭᱟᱹ ᱠᱟᱛᱷᱟᱧ ᱞᱟᱹᱭ ᱦᱚᱪᱚᱭᱮᱫᱼᱟ ᱡᱮ ᱡᱟᱦᱟᱸᱭ ᱠᱚ ᱱᱚᱰᱮ ᱞᱟᱭᱤᱵᱷ ᱨᱮᱯᱮ ᱡᱚᱲᱟᱜ ᱠᱟᱱ ᱛᱟᱵᱚᱣᱟ, ᱡᱮ ᱟᱯᱮ ᱠᱚᱢᱟ ᱮᱵᱷᱨᱤᱰᱮ ᱠᱤᱪᱷᱩ ᱠᱤᱪᱷᱩ ᱦᱚᱲ ᱢᱮᱱᱟᱜ ᱯᱮᱭᱟ, ᱡᱮᱴᱟ ᱦᱩᱭᱩᱜ ᱠᱟᱱᱟ ᱮᱵᱷᱨᱤᱰᱮ ᱤᱧᱟᱹᱜ ᱞᱟᱭᱤᱵᱷ ᱨᱮᱯᱮ ᱦᱤᱡᱩᱜ ᱜᱮᱭᱟ ᱯᱮ᱾ ᱵᱟᱴ ᱡᱟᱦᱟᱸ ᱠᱚ ᱵᱷᱤᱰᱤᱭᱳ ᱟᱯᱞᱳᱰ ᱟᱠᱟᱫ ᱟᱹᱧ, ᱡᱮᱴᱟ ᱵᱞᱚᱜ ᱵᱷᱤᱰᱤᱭᱳ ᱠᱚ, ᱚᱱᱟ ᱠᱚᱯᱮ ᱧᱮᱞ ᱜᱮᱭᱟ ᱥᱮ ᱵᱟᱝ ᱜᱮ? ᱵᱞᱚᱜ ᱵᱷᱤᱰᱤᱭᱳᱧ ᱞᱟᱹᱭ ᱠᱟᱜᱼᱟ, ᱥᱚᱨᱴ ᱫᱚ ᱱᱟᱜ ᱵᱟᱝ ᱜᱮ, ᱵᱞᱚᱜ ᱵᱷᱤᱰᱤᱭᱳ᱾ ᱚᱱᱟ ᱠᱚ ᱠᱟᱛᱷᱟᱧ ᱞᱟᱹᱭᱮᱫᱼᱟ ᱱᱟᱜ, ᱧᱮᱞ ᱜᱮᱭᱟ ᱯᱮ ᱥᱮ ᱵᱟᱝ ᱜᱮ? ᱴᱨᱟᱵᱷᱮᱞᱥ ᱵᱷᱤᱰᱤᱭᱳ ᱢᱟ ᱡᱟᱹᱥᱛᱤ ᱫᱚ ᱵᱟᱹᱪᱩᱜ ᱛᱤᱧᱟᱹ ᱱᱟᱜ, ᱵᱟᱨᱭᱟ ᱥᱮ ᱱᱤᱱᱟᱹᱜ ᱜᱟᱱ ᱢᱮᱱᱟᱜ ᱟᱹᱱᱤᱡ᱾ ᱟᱨ ᱡᱟᱦᱟᱸ ᱡᱟᱦᱟᱸ ᱫᱟᱬᱟ ᱠᱚᱧ ᱪᱟᱞᱟᱣ ᱠᱟᱱᱟ, ᱤᱱᱟᱹ ᱠᱚ ᱵᱷᱤᱰᱤᱭᱳᱧ ᱟᱯᱞᱳᱰ ᱟᱠᱟᱫᱼᱟ᱾ ᱢᱩᱠᱮᱥ ᱠᱩᱢᱟᱨ ᱥᱚᱨᱮᱱ, ᱡᱚᱦᱟᱨ ᱜᱮ᱾ ᱟᱪᱪᱷᱟ, ᱢᱚᱱᱳᱡᱽ ᱢᱟᱱᱰᱤ, ᱡᱚᱦᱟᱨ ᱜᱮ᱾ ᱦᱳᱭ, ᱚᱵᱚᱥᱥᱳᱭ ᱥᱤᱫᱷᱟ ᱡᱚᱵᱟᱵ ᱜᱮ ᱵᱮᱴᱟᱨᱤᱧ ᱢᱚᱱᱮᱭᱟ ᱡᱮ ᱚᱱᱟᱜᱮ ᱮᱢ᱾ ᱟᱪᱪᱷᱟ, ᱱᱚᱛᱮ ᱨᱮ ᱵᱟᱝ? ᱞᱟᱭᱤᱵᱷ ᱨᱮᱢ ᱦᱮᱡ ᱟᱠᱟᱱᱟ᱾ ᱟᱪᱪᱷᱟ, ᱞᱟᱭᱤᱵᱷ ᱨᱮ ᱚᱱᱟᱛᱮᱢ ᱦᱮᱡ ᱟᱠᱟᱱᱟ, ᱢᱚᱛᱞᱚᱵ ᱵᱟᱹᱧ ᱵᱩᱡᱷᱟᱹᱣ ᱞᱮᱜᱼᱟ, ᱨᱚᱢᱮᱥ ᱢᱩᱨᱢᱩ᱾ ᱢᱩᱨᱢᱩ, ᱟᱪᱪᱷᱟ, ᱠᱮ ᱵᱷᱟᱭ? ᱢᱩᱨᱢᱩ ᱵᱷᱟᱭ, ᱟᱢ ᱢᱟ ᱞᱟᱭᱤᱵᱷ ᱨᱮᱢ ᱦᱤᱡᱩᱜ ᱠᱟᱱ ᱜᱮᱭᱟ ᱱᱟᱜ, ᱧᱮᱞ ᱟᱠᱟᱫ ᱢᱮᱭᱟ, ᱵᱟᱴ ᱤᱧ ᱫᱚᱧ ᱞᱟᱹᱭᱮᱜᱼᱟ ᱡᱮ ᱡᱟᱦᱟᱸᱭ ᱠᱚ ᱱᱚᱰᱮ ᱤᱭᱩᱴᱩᱵᱟᱨ ᱢᱮᱱᱟᱜ ᱯᱮᱭᱟ, ᱡᱮ ᱞᱟᱭᱤᱵᱷ ᱨᱮᱯᱮ ᱦᱤᱡᱩᱜ ᱠᱟᱱᱟ, ᱵᱟᱫ ᱵᱟᱹᱠᱤ ᱵᱷᱤᱰᱤᱭᱳ ᱠᱚᱯᱮ ᱧᱮᱞ ᱜᱮᱭᱟ ᱥᱮ ᱵᱟᱝ ᱜᱮ? ᱟᱪᱪᱷᱟ, ᱥᱤᱰᱤ ᱵᱟ? ᱥᱤᱴᱤ᱾ ᱱᱚᱜᱼᱚ ᱱᱚᱣᱟ ᱡᱚᱞᱮᱥᱥᱚᱨ, ᱱᱚᱣᱟ ᱠᱚᱫᱚ ᱚᱛᱮ ᱠᱚ ᱥᱩᱨ ᱥᱩᱨᱩᱜ ᱜᱮᱭᱟ ᱠᱚ᱾ ᱡᱚᱞᱮᱥᱥᱚᱨ ᱡᱟᱦᱟᱸ ᱠᱚ ᱞᱟᱹᱭᱮᱫ ᱫᱚ ᱱᱟᱜ, ᱡᱚᱞᱮᱥᱥᱚᱨ, ᱱᱤᱭᱟᱹ ᱠᱚ᱾ ᱱᱤᱭᱟᱹ ᱠᱚᱫᱚ ᱥᱩᱨᱩᱜ ᱜᱮᱭᱟ, ᱡᱚᱞᱮᱥᱥᱚᱨ ᱠᱚᱫᱚ᱾ ᱡᱤᱛᱮᱱᱫᱨᱚ ᱴᱩᱰᱩ, ᱡᱚᱦᱟᱨ ᱜᱮ᱾ ᱵᱟᱵᱟ ᱛᱤᱞᱠᱟᱹ ᱢᱟᱹᱡᱷᱤ, ᱮᱢ ᱟᱠᱟᱫ ᱜᱤᱭᱟᱹᱧ ᱵᱞᱚᱜ ᱵᱷᱤᱰᱤᱭᱳ ᱦᱚᱸ, ᱵᱟᱴ ᱵᱟᱯᱮ ᱧᱮᱞ ᱟᱠᱟᱫᱼᱟ ᱱᱟᱜ ᱦᱚᱭᱛᱚ᱾ ᱢᱟᱱᱮ ᱛᱤᱱᱟᱹᱜ ᱜᱟᱱ ᱦᱚᱲ ᱟᱨᱠᱤ ᱵᱞᱚᱜ ᱵᱷᱤᱰᱤᱭᱳ ᱠᱚᱯᱮ ᱧᱮᱞ ᱜᱮᱭᱟ, ᱡᱟᱹᱥᱛᱤ ᱞᱟᱭᱤᱵᱷ ᱨᱮᱯᱮ ᱦᱤᱡᱩᱜ ᱜᱮᱭᱟ ᱥᱮ ᱵᱞᱚᱜ ᱵᱷᱤᱰᱤᱭᱳ ᱠᱚᱦᱚᱸ ᱯᱮ ᱧᱮᱞ ᱜᱮᱭᱟ? ᱚᱱᱟᱜᱮ ᱟᱯᱮ ᱴᱷᱮᱱ ᱢᱤᱫᱴᱟᱝ ᱠᱩᱠᱞᱤ ᱛᱟᱦᱮᱸ ᱞᱮᱱ ᱛᱤᱧᱟᱹ᱾ ᱵᱟᱝᱜᱮ, ᱞᱟᱞ ᱥᱚᱨᱮᱱ, ᱚᱱᱠᱟ ᱠᱚᱫᱚ ᱵᱟᱝᱜᱮ, ᱠᱳᱱᱳ ᱚᱱᱠᱟ ᱫᱚ ᱵᱟᱝᱜᱮ᱾ ᱵᱟᱹᱧ ᱵᱟᱲᱟᱭᱟ ᱱᱟᱜ᱾ ᱨᱚᱢᱮᱥ ᱢᱩᱨᱢᱩ, ᱵᱤᱨᱟᱢ, ᱡᱚᱦᱟᱨ ᱜᱮ᱾ ᱥᱚᱝᱠᱚᱨ ᱦᱮᱢᱵᱨᱚᱢ, ᱡᱚᱦᱟᱨ ᱜᱮ᱾ ᱦᱮᱸ, ᱱᱟᱯᱟᱭ ᱨᱮᱜᱮ ᱢᱤᱱᱟᱹᱧᱟ᱾ ᱟᱨ ᱟᱯᱮ ᱠᱚ ᱪᱮᱫ ᱞᱮᱠᱟ ᱢᱮᱱᱟᱜ ᱯᱮᱭᱟ? ᱥᱩᱨᱮᱥ, ᱦᱮᱸ, ᱱᱟᱯᱟᱭ ᱜᱤᱭᱟᱹᱧ᱾ ᱟᱯᱮ ᱠᱚ ᱪᱮᱫ ᱞᱮᱠᱟ ᱢᱮᱱᱟᱜ ᱯᱮᱭᱟ? ᱥᱟᱣᱩᱛᱷ ᱮᱠᱥᱮᱱ, ᱡᱚᱦᱟᱨ ᱜᱮ᱾ ᱵᱟᱭᱟᱨ ᱵᱷᱟᱭ, ᱡᱚᱦᱟᱨ ᱜᱮ᱾ ᱵᱟᱭᱟᱨ ᱵᱷᱟᱭ, ᱚᱠᱟ ᱠᱷᱚᱱᱮᱢ ᱞᱟᱹᱭᱮᱜᱼᱟ? ᱥᱤᱫᱷᱩ ᱢᱩᱨᱢᱩ, ᱡᱚᱦᱟᱨ ᱜᱮ᱾ ᱚᱱᱟ ᱫᱚ ᱚᱱᱟ ᱠᱷᱟᱹᱛᱤᱨ ᱜᱤᱧ ᱠᱩᱞᱤᱭᱮᱫ ᱯᱮᱭᱟ ᱡᱮ ᱟᱯᱮ ᱠᱚ, ᱠᱮ ᱵᱷᱟᱭ, ᱟᱯᱮ ᱠᱚ ᱡᱮ ᱯᱮ ᱞᱟᱭᱤᱵᱷ ᱨᱮᱯᱮ ᱦᱤᱡᱩᱜ ᱠᱟᱱ ᱫᱚ, ᱵᱟᱫ ᱵᱟᱹᱠᱤ ᱵᱞᱚᱜ ᱵᱷᱤᱰᱤᱭᱳ ᱠᱚᱯᱮ ᱧᱮᱞ ᱜᱮᱭᱟ ᱥᱮ ᱵᱟᱝ ᱜᱮ? ᱤᱧ ᱫᱚ ᱱᱚᱣᱟ ᱠᱟᱛᱷᱟ ᱜᱮ ᱱᱟᱜ ᱤᱧ ᱠᱩᱞᱤᱭᱮᱫ ᱯᱮᱭᱟ ᱟᱯᱮ ᱠᱚ᱾ ᱥᱮ ᱡᱟᱹᱥᱛᱤ ᱞᱟᱭᱤᱵᱷ ᱨᱮᱜᱮ ᱯᱮ ᱦᱤᱡᱩᱜ ᱜᱮᱭᱟ, ᱵᱟᱴ ᱵᱷᱤᱰᱤᱭᱳ ᱠᱚᱫᱚ ᱵᱟᱯᱮ ᱧᱮᱞ ᱜᱮᱭᱟ, ᱢᱚᱱᱮ ᱦᱩᱭᱩᱜ ᱠᱟᱱᱟ ᱟᱯᱮ ᱫᱚ᱾ ᱞᱚᱠᱥᱢᱚᱱ, ᱱᱟᱯᱟᱭ ᱨᱮᱜᱮ ᱢᱤᱱᱟᱹᱧᱟ᱾ ᱟᱨ ᱟᱹᱵᱤᱱ ᱪᱮᱫ ᱞᱮᱠᱟ ᱢᱮᱱᱟᱜ ᱵᱤᱱᱟ? ᱦᱳᱭ, ᱦᱳᱭ᱾ ᱡᱚᱞᱮᱥᱚᱨ, ᱦᱳᱭ, ᱱᱤᱭᱟᱹ ᱠᱚ, ᱨᱟᱥ ᱜᱳᱵᱤᱱᱫᱚᱯᱩᱨ, ᱦᱳᱭ, ᱱᱤᱭᱟᱹ ᱠᱚᱫᱚ ᱟᱞᱮ ᱫᱚᱞᱮ ᱥᱩᱨᱩᱜ ᱟᱞᱮ᱾ ᱟᱨ ᱡᱩᱫᱤ ᱴᱨᱮᱱ ᱛᱮ ᱡᱩᱫᱤ ᱞᱮ ᱪᱟᱞᱟᱜ ᱠᱷᱟᱱᱮ, ᱛᱟᱦᱚᱞᱮ ᱠᱷᱟᱱ ᱫᱚ ᱱᱚᱣᱟ ᱡᱚᱞᱮᱥᱚᱨ ᱨᱮᱜᱮ, ᱱᱚᱰᱮ ᱜᱮᱞᱮ ᱟᱬᱜᱚᱱ ᱛᱟᱦᱮᱸᱫ ᱞᱮ ᱱᱟᱜ᱾ ᱢᱟᱱᱮ, ᱱᱤᱭᱟᱹ ᱢᱟᱲᱟᱝ ᱨᱮᱦᱚᱸ ᱢᱟᱱᱮ, ᱪᱟᱞᱟᱣ ᱦᱩᱭ ᱞᱮᱱᱟ ᱢᱤᱫ ᱫᱷᱟᱣ ᱮᱠᱞᱟ ᱜᱮ᱾ ᱟᱫᱚ ᱮᱠᱞᱟ ᱫᱚ ᱵᱚᱞᱛᱮ ᱪᱮᱫ, ᱩᱱᱤ ᱦᱟᱲᱟᱢ ᱥᱟᱞᱟᱜ ᱜᱮ ᱪᱟᱞᱟᱣ ᱦᱩᱭ ᱞᱮᱱᱟ᱾ ᱟᱫᱚ ᱴᱟᱴᱠᱟ ᱜᱮ, ᱚᱱᱟ ᱫᱚ ᱢᱤᱫ ᱫᱤᱱ ᱠᱷᱟᱹᱛᱤᱨ ᱜᱮ, ᱠᱟᱹᱢᱤ ᱠᱷᱟᱹᱛᱤᱨ ᱛᱟᱦᱮᱸ ᱞᱮᱱ ᱛᱤᱧᱟᱹ, ᱚᱱᱟ ᱠᱷᱟᱹᱛᱤᱨ᱾ ᱟᱫᱚ ᱛᱟᱨᱯᱚᱨᱮᱨ ᱫᱤᱱ ᱜᱮ ᱨᱤᱴᱟᱨᱱ ᱦᱮᱡ ᱟᱠᱟᱱᱟᱹᱧ ᱚᱱᱟ ᱦᱚᱸ᱾ ᱟᱫᱚ ᱡᱚᱞᱮᱥᱚᱨ ᱨᱮᱜᱮ ᱱᱤᱭᱟᱹ ᱴᱩᱠᱩ ᱢᱚᱱᱮᱜ ᱛᱤᱧᱟᱹ ᱡᱮ ᱡᱚᱞᱮᱥᱚᱨ ᱨᱮᱜᱮ ᱟᱬᱜᱚ ᱠᱟᱱᱟᱞᱤᱧ᱾ ᱚᱸᱰᱮ ᱠᱷᱚᱱ ᱟᱬᱜᱚ ᱠᱟᱛᱮ ᱵᱟᱥ ᱞᱤᱧ ᱥᱟᱵ ᱟᱠᱟᱫᱼᱟ᱾ ᱥᱟᱣᱟᱱ ᱢᱩᱨᱢᱩ, ᱱᱚᱣᱟ ᱡᱟᱦᱟᱸ ᱠᱟᱛᱷᱟᱢ ᱠᱩᱞᱤᱧ ᱠᱟᱱᱟ ᱱᱟᱜ, ᱯᱷᱮᱥᱵᱩᱠ ᱨᱮ ᱡᱚᱭᱮᱱᱚᱜ ᱢᱮ, ᱛᱟᱦᱞᱮ ᱚᱸᱰᱮ ᱵᱟᱰᱟᱭ ᱧᱟᱢᱟᱢ᱾ ᱡᱚᱦᱟᱨ ᱜᱮ ᱢᱟᱛᱩ᱾ ᱡᱳᱦᱟᱱ ᱠᱤᱥᱠᱩ, ᱤᱧ ᱫᱚ ᱳᱭᱮᱥᱴ ᱵᱮᱝᱜᱚᱞ ᱠᱷᱚᱱᱤᱧ ᱞᱟᱹᱭᱮᱫᱼᱟ᱾ ᱥᱤᱫᱷᱩ, ᱡᱚᱦᱟᱨ ᱜᱮ᱾ ᱟᱪᱪᱷᱟ, ᱧᱮᱞ ᱜᱮᱭᱟ ᱯᱮ ᱛᱚ, ᱚᱱᱟ ᱠᱷᱟᱹᱛᱤᱨ ᱜᱮ ᱤᱧ ᱠᱷᱚᱡᱽ ᱠᱟᱱᱟ, ᱦᱚᱭᱛᱳ ᱛᱳᱢᱟᱨ ᱱᱚᱜᱼᱚᱭ ᱛᱚᱨᱟ ᱞᱟᱭᱤᱵᱷ, ᱢᱟᱱᱮ ᱞᱟᱭᱤᱵᱷ ᱵᱷᱤᱰᱤᱭᱳ ᱨᱮ ᱢᱤᱫᱴᱟᱝ ᱮᱵᱷᱨᱤᱰᱮ ᱢᱤᱫᱴᱟᱝ, ᱱᱚᱣᱟ ᱫᱚ ᱢᱤᱫᱴᱟᱝ, ᱪᱮᱫ ᱤᱧ ᱞᱟᱹᱭᱟ, ᱢᱤᱫᱴᱟᱝ ᱨᱩᱞᱥ ᱨᱮ ᱦᱮᱡ ᱩᱛᱟᱹᱨ ᱟᱠᱟᱱ ᱛᱤᱧᱟ ᱡᱮ ᱦᱚᱭᱛᱳ ᱤᱭᱩᱴᱤᱭᱩᱵ ᱦᱚᱸ ᱯᱟᱪᱮᱫ ᱮ ᱥᱟᱨᱪ ᱮᱫ ᱛᱤᱧᱟ ᱡᱮ ᱱᱩᱭ ᱢᱟ ᱮᱵᱷᱨᱤᱰᱮ, ᱤᱧ ᱦᱚᱸ ᱠᱤᱱᱛᱩ ᱞᱟᱭᱤᱵᱷ ᱨᱮ ᱩᱱᱟᱹᱜ ᱜᱟᱱ ᱦᱚᱲ ᱵᱟᱠᱚ ᱦᱤᱡᱩᱜ ᱛᱟᱦᱮᱸᱫ᱾ ᱵᱟᱥᱛᱚᱵᱚᱛᱚ ᱠᱟᱛᱷᱟ ᱱᱤᱭᱟᱹ ᱜᱮ ᱡᱮ ᱞᱟᱭᱤᱵᱷ ᱨᱮ ᱤᱧ ᱦᱚᱸ ᱩᱱᱟᱹᱜ ᱦᱚᱲ ᱵᱟᱠᱚ ᱦᱤᱡᱩᱜ ᱛᱟᱦᱮᱸᱫ᱾ ᱛᱚ ᱨᱤᱥᱮᱱᱴᱞᱤ ᱱᱚᱜᱼᱚᱭ ᱢᱤᱫ ᱢᱟᱥ ᱥᱮ 2 ᱢᱟᱥ ᱦᱩᱭᱩᱜ ᱠᱟᱱᱟ ᱱᱟᱜ ᱡᱮ ᱦᱤᱡᱩᱜ ᱠᱟᱱᱟ ᱠᱚ᱾ 1K ᱪᱮᱛᱟᱱ ᱨᱮ᱾ ᱟᱨ ᱵᱟᱫ ᱵᱟᱹᱠᱤ ᱡᱟᱦᱟᱸ ᱱᱤᱛᱚᱜ ᱡᱮᱴᱟᱧ ᱧᱮᱞᱮᱜᱼᱟ ᱱᱟᱜ ᱵᱞᱚᱜ ᱵᱷᱤᱰᱤᱭᱳ ᱨᱮ ᱪᱮᱫᱟᱜ ᱚᱱᱠᱟ ᱰᱟᱣᱩᱱᱚᱜ ᱠᱟᱱᱟ ᱵᱟᱹᱧ ᱵᱩᱡᱷᱟᱹᱣ ᱫᱟᱲᱮᱭᱟᱜ ᱠᱟᱱᱟ, ᱵᱟᱴ ᱦᱚᱭᱛᱳ ᱵᱞᱚᱜ ᱵᱷᱤᱰᱤᱭᱳ ᱯᱨᱚᱛᱛᱮᱠ ᱫᱤᱱ ᱵᱟ ᱮᱵᱷᱨᱤᱰᱮ ᱵᱟᱹᱧ ᱟᱯᱞᱳᱰᱮᱜᱼᱟ, ᱚᱱᱟ ᱠᱷᱟᱹᱛᱤᱨ ᱦᱚᱸ ᱦᱩᱭ ᱫᱟᱲᱮᱭᱟᱜᱼᱟ᱾ ᱛᱚ ᱤᱧᱟᱹᱜ ᱢᱚᱱᱮ ᱦᱩᱭᱩᱜ ᱠᱟᱱᱟ ᱚᱱᱟ ᱠᱷᱟᱹᱛᱤᱨ ᱜᱮ ᱦᱚᱭᱛᱳ ᱡᱮ ᱮᱵᱷᱨᱤᱰᱮ ᱵᱟᱹᱧ ᱟᱯᱞᱳᱰᱮᱜᱼᱟ᱾ ᱜᱩᱞᱟᱨᱟᱡᱽ ᱠᱤᱥᱠᱩ, ᱡᱚᱦᱟᱨ ᱜᱮ᱾ ᱦᱚᱸ, ᱟᱪᱪᱷᱟ᱾ ᱛᱚᱵᱮ ᱧᱮᱞ ᱵᱤᱱ ᱱᱟᱜ, ᱞᱟᱞ ᱥᱚᱨᱮᱱ, ᱛᱚᱵᱮ ᱧᱮᱞ ᱵᱤᱱ ᱱᱟᱜ, ᱞᱟᱞ ᱥᱚᱨᱮᱱ, ᱡᱟᱦᱟᱸ ᱵᱞᱚᱜ ᱵᱷᱤᱰᱤᱭᱳ ᱠᱚᱦᱚᱸᱧ ᱟᱲᱟᱜ ᱟᱠᱟᱜᱼᱟ᱾ ᱵᱟᱹᱧ ᱵᱩᱡᱷᱟᱹᱣᱮᱫᱼᱟ ᱡᱮ ᱪᱮᱫᱟᱜ ᱡᱟᱹᱥᱛᱤ ᱱᱚᱣᱟ ᱞᱟᱭᱤᱵᱷ ᱨᱮᱜᱮ ᱠᱚ ᱦᱤᱡᱩᱜ ᱠᱟᱱᱟ ᱠᱚ, ᱵᱟᱴ ᱵᱟᱫ ᱵᱟᱹᱠᱤ ᱡᱟᱦᱟᱸ ᱵᱞᱚᱜ ᱵᱷᱤᱰᱤᱭᱳ ᱠᱚᱧ ᱟᱲᱟᱜᱮᱜᱼᱟ, ᱚᱱᱟ ᱠᱚ ᱠᱤᱱᱛᱩ ᱠᱷᱩᱵ ᱮᱠᱴᱟ ᱦᱚᱲ ᱵᱟᱠᱚ ᱡᱚᱭᱮᱱᱚᱜ ᱠᱟᱱᱟ ᱠᱚ ᱪᱮᱫᱟᱜ, ᱡᱟᱦᱟᱸ ᱵᱞᱚᱜ ᱵᱷᱤᱰᱤᱭᱳ ᱠᱚᱨᱮ᱾ ᱠᱮ ᱵᱷᱟᱭ, ᱡᱚᱛᱚ ᱵᱷᱳᱨ ᱥᱟᱨᱴᱤᱯᱷᱤᱠᱮᱴ ᱛᱤᱨᱮ ᱵᱟᱝ ᱦᱮᱡ ᱟᱹᱧ ᱠᱟᱱᱟ, ᱛᱚᱛᱚ ᱵᱷᱳᱨ ᱫᱚ ᱱᱟᱜ ᱦᱚᱭᱛᱳ ᱞᱟᱭᱤᱵᱷ ᱨᱮᱜᱮ ᱱᱟᱜ ᱤᱧ ᱦᱮᱡ ᱦᱟᱛᱟᱲᱚᱜ ᱜᱮᱭᱟ᱾ ᱡᱟᱦᱟᱱᱟᱜ ᱨᱮᱜᱮ ᱢᱤᱫᱴᱟᱝ ᱥᱟᱠᱥᱮᱥ ᱵᱟᱝ ᱛᱟᱦᱮᱸ ᱞᱮᱱᱠᱷᱟᱱ ᱫᱚ ᱚᱠᱚᱭ ᱦᱚᱸ ᱱᱟᱜ ᱩᱱᱟᱹᱜ ᱞᱚᱜᱚᱱ ᱫᱚ ᱵᱟᱠᱚ ᱦᱟᱨ ᱢᱟᱱᱟᱣ ᱜᱮᱭᱟ ᱠᱚ᱾ ᱛᱚ ᱤᱧ ᱦᱚᱸ ᱚᱱᱠᱟ ᱜᱮ, ᱡᱚᱠᱷᱚᱱ ᱱᱤᱛᱚᱜ ᱴᱟᱭᱤᱢ ᱢᱮᱱᱟᱜ ᱟᱹᱱᱤᱡ, ᱚᱱᱟ ᱠᱷᱟᱹᱛᱤᱨ ᱟᱯᱮ ᱠᱚ ᱥᱟᱞᱟᱜ ᱞᱟᱭᱤᱵᱷ ᱨᱮ ᱢᱤᱱᱟᱹᱧᱟ᱾ ᱴᱟᱭᱤᱢ ᱵᱟᱝ ᱛᱟᱦᱮᱸ ᱞᱮᱱᱠᱷᱟᱱ ᱚᱵᱚᱥᱥᱳᱭ ᱞᱟᱭᱤᱵᱷ ᱨᱮᱦᱚᱸ ᱵᱟᱹᱧ ᱦᱤᱡᱩᱜᱼᱟ ᱱᱟᱜ ᱚᱱᱟ ᱦᱚᱸ᱾ ᱠᱤᱥᱟᱱ ᱵᱷᱟᱭ, ᱡᱚᱦᱟᱨ ᱜᱮ᱾ ᱠᱮ, ᱟᱪᱪᱷᱟ, ᱠᱤᱥᱟᱱ ᱵᱷᱟᱭ, ᱡᱟᱦᱟᱸ ᱠᱟᱛᱷᱟᱢ ᱠᱩᱞᱤᱧ ᱠᱟᱱᱟ ᱱᱟᱜ, ᱚᱱᱟ ᱫᱚ ᱩᱱᱤᱭᱟᱜ ᱦᱚᱸ ᱠᱤᱪᱷᱩ ᱯᱨᱚᱥᱮᱥᱤᱝ ᱪᱟᱹᱞᱩᱜ ᱠᱟᱱ ᱜᱮᱭᱟ ᱱᱤᱛ ᱦᱚᱸ ᱚᱱᱟ ᱠᱚ, ᱦᱮᱸ ᱥᱮ? ᱡᱟᱦᱟᱸ ᱠᱟᱛᱷᱟ ᱟᱢᱮᱢ ᱞᱟᱹᱭ ᱠᱮᱜᱼᱟ, ᱚᱱᱟ ᱠᱚ ᱱᱤᱛ ᱦᱚᱸ ᱯᱨᱚᱥᱮᱥᱤᱝ ᱪᱟᱹᱞᱩᱜ ᱠᱟᱱ ᱜᱮᱭᱟ᱾ ᱤᱭᱩᱴᱤᱭᱩᱵᱽ ᱠᱷᱚᱱ ᱴᱟᱠᱟ ᱠᱟᱢᱟᱣ ᱫᱚ ᱩᱱᱟᱹᱜ ᱥᱚᱦᱚᱡ ᱫᱚ ᱵᱟᱝ ᱠᱟᱱᱟ᱾ ᱟᱪᱪᱷᱟ, ᱥᱤᱫᱷᱩ ᱢᱩᱨᱢᱩ, ᱟᱪᱪᱷᱟ, ᱵᱞᱚᱜ ᱵᱷᱤᱰᱤᱭᱳ ᱵᱟᱹᱵᱤᱱ ᱣᱟᱪ ᱜᱮᱭᱟ? ᱟᱪᱪᱷᱟ, ᱪᱮᱫᱟᱜ ᱵᱟᱹᱵᱤᱱ ᱣᱟᱪ ᱜᱮᱭᱟ? ᱢᱟᱱᱮ ᱪᱮᱫ, ᱵᱞᱚᱜ ᱵᱷᱤᱰᱤᱭᱳ ᱴᱟᱜ ᱡᱮ ᱵᱷᱤᱰᱤᱭᱳ ᱵᱟᱝ ᱱᱟᱯᱟᱭᱟ, ᱵᱞᱚᱜ ᱵᱷᱤᱰᱤᱭᱳ ᱠᱚ? ᱢᱟᱱᱮ ᱥᱤᱫᱷᱩ, ᱢᱟᱱᱮ ᱱᱚᱣᱟ ᱨᱮᱵᱤᱱ ᱞᱟᱭᱤᱵᱷ ᱨᱮᱵᱤᱱ ᱦᱤᱡᱩᱜᱼᱟ, ᱵᱟᱴ ᱵᱷᱤᱰᱤᱭᱳ ᱨᱮ ᱞᱟᱭᱤᱵᱷ, ᱢᱟᱱᱮ ᱵᱞᱚᱜ ᱵᱷᱤᱰᱤᱭᱳ ᱵᱟᱹᱵᱤᱱ ᱧᱮᱞᱟ, ᱪᱮᱫᱟᱜ ᱥᱤᱫᱷᱩ ᱢᱩᱨᱢᱩ? ᱯᱷᱮᱥᱵᱩᱠ ᱢᱟ ᱚᱵᱚᱥᱥᱳᱭ᱾ ᱱᱚᱣᱟ ᱨᱮ ᱞᱤᱝᱠ ᱞᱤᱧ ᱮᱢ ᱟᱠᱟᱫ ᱛᱚ᱾ ᱟᱪᱪᱷᱟ, ᱟᱪᱪᱷᱟ, ᱳᱠᱮ, ᱴᱷᱤᱠ ᱜᱮᱭᱟ᱾ ᱯᱷᱮᱥᱵᱩᱠ ᱫᱚ ᱱᱚᱣᱟ ᱨᱮ ᱞᱤᱝᱠ ᱢᱮᱱᱟᱜᱼᱟ ᱟᱹᱱᱤᱡ ᱱᱟ ᱤᱭᱩᱴᱤᱭᱩᱵ ᱨᱮ᱾ ᱵᱟᱝ ᱜᱮ ᱥᱩᱨᱮᱥ ᱴᱩᱰᱩ, ᱱᱤᱛ ᱦᱚᱸ ᱦᱩᱲᱩ ᱫᱚ ᱟᱹᱣᱨᱤ ᱞᱮ ᱨᱚᱦᱚᱭᱟ ᱱᱟᱜ᱾ ᱫᱟᱜ ᱜᱮ ᱵᱟᱹᱪᱩᱜ ᱟᱠᱟᱜᱼᱟ, ᱥᱚᱵᱮᱱᱟᱜ ᱥᱤ ᱦᱚᱪᱚ ᱟᱠᱟᱜᱼᱟ ᱞᱮ᱾ ᱱᱚᱝᱠᱟ ᱡᱩᱫᱤ ᱥᱤᱛᱩᱝ ᱟᱭ, ᱜᱚᱨᱚᱢᱟᱭ, ᱛᱟᱦᱞᱮ ᱠᱷᱟᱱ ᱫᱚ ᱪᱮᱫ ᱞᱮᱠᱟᱛᱮ ᱟᱨ ᱞᱚᱥᱚᱫᱟᱢ? ᱟᱪᱪᱷᱟ, ᱟᱞᱮ ᱫᱚ ᱯᱮ ᱵᱚᱭᱦᱟᱜ ᱟᱞᱮ᱾ ᱵᱟᱵᱟ ᱛᱤᱞᱠᱟᱹ ᱢᱟᱹᱡᱷᱤ, ᱟᱞᱮ ᱫᱚᱞᱮ ᱯᱮ ᱵᱚᱭᱦᱟᱜᱼᱟ᱾ ᱤᱧ ᱢᱤᱱᱟᱹᱧᱟ ᱟᱨ ᱤᱧ ᱵᱟᱨᱭᱟ ᱵᱷᱟᱭ ᱢᱮᱱᱟᱜ ᱠᱤᱱᱟ, ᱦᱮᱸ ᱥᱮ? ᱯᱮ ᱵᱷᱟᱭ, ᱦᱳᱭ᱾ ᱟᱞᱮ ᱫᱚ ᱯᱮ ᱵᱚᱭᱦᱟᱜ ᱟᱞᱮ, ᱯᱮ ᱵᱚᱭᱦᱟ᱾ ᱤᱧ ᱢᱤᱱᱟᱹᱧᱟ ᱟᱨ ᱤᱧ ᱨᱤᱱ ᱵᱟᱨᱭᱟ ᱵᱚᱭᱦᱟ ᱢᱮᱱᱟᱜ ᱠᱤᱱᱟ᱾ ᱦᱮᱢᱟᱞ, ᱟᱹᱰᱤ ᱫᱤᱱ ᱯᱚᱨ ᱞᱟᱭᱤᱵᱷ ᱨᱮᱢ ᱦᱮᱡ ᱟᱠᱟᱱᱟ᱾ ᱱᱟᱯᱟᱭ ᱨᱮᱜᱮ ᱢᱤᱱᱟᱹᱧᱟ, ᱟᱯᱮ ᱠᱚ ᱪᱮᱫ ᱞᱮᱠᱟ ᱢᱮᱱᱟᱜ ᱯᱮᱭᱟ? ᱱᱟᱭᱠᱮ ᱦᱮᱢᱵᱨᱚᱢ, ᱡᱚᱦᱟᱨ ᱜᱮ᱾ ᱵᱟᱹᱧ ᱵᱩᱡᱷᱟᱹᱣ ᱞᱮᱜᱼᱟ, ᱞᱟᱞ ᱥᱚᱨᱮᱱ, ᱪᱮᱫ ᱵᱤᱱ ᱞᱟᱹᱭ ᱠᱮᱜᱼᱟ? YT video ᱵᱚᱞᱛᱮ? ᱟᱪᱪᱷᱟ, ᱟᱹᱵᱤᱱᱟᱜ YT video ᱵᱟᱹᱧ ᱧᱮᱞ ᱟᱠᱟᱜᱼᱟ᱾ ᱟᱨ ᱱᱚᱜᱼᱚ ᱱᱚᱣᱟ ᱡᱟᱦᱟᱸ ᱱᱚᱣᱟ ᱟᱨᱠᱤ ID ᱛᱮᱵᱤᱱ ᱠᱚᱢᱮᱱᱴ ᱮᱫ ᱫᱚ, ᱱᱚᱣᱟ ID ᱛᱮ ᱟᱹᱵᱤᱱᱤᱧ ᱢᱮᱛᱟᱜ ᱵᱤᱱ ᱛᱟᱦᱮᱸᱫ ᱡᱮ ᱢᱤᱫ ᱫᱷᱟᱣ ᱤᱧᱟᱹᱜ ᱡᱟᱦᱟᱸ ᱵᱞᱚᱜ ᱵᱷᱤᱰᱤᱭᱳ ᱨᱮ ᱚᱸᱰᱮ ᱪᱟᱞᱟᱜ ᱠᱟᱛᱮ ᱠᱚᱢᱮᱱᱴ ᱵᱤᱱ, ᱱᱚᱣᱟ ᱠᱟᱛᱷᱟᱧ ᱢᱮᱛᱟᱜ ᱵᱤᱱ ᱛᱟᱦᱮᱸᱫ ᱟᱹᱵᱤᱱ᱾ ᱵᱟᱝ ᱜᱮ, ᱠᱮ ᱵᱷᱟᱭ᱾ ᱥᱟᱨᱜᱟᱱ ᱦᱮᱢᱵᱨᱚᱢ, ᱡᱚᱦᱟᱨ ᱜᱮ᱾ ᱦᱳᱭ᱾ ᱵᱟᱡᱽᱨᱤᱝ ᱵᱷᱟᱞᱤ, ᱡᱚᱦᱟᱨ ᱜᱮ᱾ ᱟᱞᱵᱤᱱ, ᱡᱚᱦᱟᱨ ᱜᱮ᱾ ᱨᱤᱱᱟ ᱠᱩᱢᱟᱨᱤ ᱥᱚᱨᱮᱱ, ᱡᱚᱦᱟᱨ ᱜᱮ᱾ ᱵᱟᱝᱜᱮ, ᱡᱟᱦᱟᱸᱭ ᱠᱚᱯᱮ ᱠᱩᱞᱤᱧ ᱠᱟᱱᱟ ᱡᱮ ᱢᱮᱨᱮᱡᱽ ᱜᱤᱭᱟᱹᱧ ᱥᱮ ᱵᱟᱝᱜᱮ, ᱥᱤᱝᱜᱮᱞ ᱜᱤᱭᱟᱹᱧ᱾ ᱟᱪᱪᱷᱟ, ᱠᱮ ᱵᱷᱟᱭ, ᱩᱱᱟᱹᱜ ᱫᱚ ᱵᱟᱹᱧ ᱵᱟᱰᱟᱭᱟ, ᱩᱱᱟᱹᱜ ᱴᱟᱭᱤᱢ ᱵᱟᱹᱧ ᱛᱟᱦᱮᱸ ᱞᱮᱱ ᱛᱤᱧᱟ ᱡᱮ ᱱᱚᱣᱟ ᱠᱚ ᱠᱟᱹᱴᱤᱡ ᱥᱚᱢᱟᱞᱳᱪᱚᱱᱟ ᱨᱮᱱᱟᱜ, ᱵᱟᱴ ᱨᱤᱥᱮᱱᱴᱞᱤ 2 ᱵᱚᱪᱷᱚᱨ ᱠᱷᱚᱱ ᱱᱤᱭᱟᱹ ᱠᱚ ᱠᱟᱹᱴᱤᱡ ᱤᱧ ᱥᱚᱢᱟᱞᱳᱪᱚᱱᱟᱭᱮᱫᱼᱟ ᱵᱟ ᱟᱞᱳᱪᱚᱱᱟ ᱨᱤᱧ ᱦᱤᱡᱩᱜ ᱠᱟᱱᱟ, ᱦᱮᱸ ᱥᱮ᱾ ᱩᱱᱟᱹᱜ ᱫᱚ ᱵᱟᱹᱧ ᱵᱟᱰᱟᱭᱟ ᱠᱷᱩᱵ ᱮᱠᱴᱟ᱾ ᱚᱵᱚᱥᱥᱳᱭ ᱪᱮᱠ ᱟᱣᱩᱴ ᱟᱠᱟᱫ ᱟᱹᱧ᱾ ᱞᱟᱞ ᱥᱚᱨᱮᱱ, ᱨᱤᱱᱟ ᱠᱩᱢᱟᱨᱤ, ᱡᱚᱦᱟᱨ ᱜᱮ᱾ ᱨᱚᱢᱮᱥ ᱠᱩᱢᱟᱨ, ᱡᱚᱦᱟᱨ ᱜᱮ᱾ ᱚᱢᱤᱛ ᱦᱟᱸᱥᱫᱟ, ᱡᱚᱦᱟᱨ ᱜᱮ᱾ ᱚᱢᱤᱛ ᱦᱟᱸᱥᱫᱟ, ᱚᱠᱟ ᱠᱷᱚᱱᱮᱢ ᱞᱟᱹᱭᱮᱜᱼᱟ? APSARCO᱾ ᱵᱟᱝ ᱜᱮ, ᱤᱧ ᱫᱚ ᱥᱤᱝᱜᱮᱞ ᱜᱤᱭᱟᱹᱧ ᱱᱤᱛ ᱦᱚᱸ, ᱦᱮᱸ ᱥᱮ᱾ ᱳᱠᱮ, ᱥᱤᱫᱷᱩ ᱢᱩᱨᱢᱩ, ᱟᱨᱚ ᱦᱤᱡᱩᱜ ᱢᱮ ᱱᱟᱜ ᱞᱟᱭᱤᱵᱷ ᱨᱮ ᱡᱚᱠᱷᱚᱱ ᱜᱮ ᱴᱟᱭᱤᱢ, ᱡᱚᱠᱷᱚᱱ 10 ᱢᱤᱱᱤᱴ ᱦᱳᱠ, 5 ᱢᱤᱱᱤᱴ ᱦᱳᱠ, ᱡᱚᱛᱚ ᱠᱷᱚᱱ ᱛᱤᱱᱟᱹᱜ ᱴᱟᱭᱤᱢ ᱯᱮ ᱧᱟᱢᱟ, ᱦᱤᱡᱩᱜ ᱛᱟᱵᱚᱱ ᱯᱮ ᱱᱟᱜ ᱞᱟᱭᱤᱵᱷ ᱨᱮ᱾ ᱥᱟᱨᱜᱟᱱ ᱦᱮᱢᱵᱨᱚᱢ, ᱤᱧ ᱫᱚ ᱳᱭᱮᱥᱴ ᱵᱮᱝᱜᱚᱞ ᱠᱷᱚᱱᱤᱧ ᱞᱟᱹᱭᱮᱜᱼᱟ᱾ ᱱᱟᱭᱠᱮ ᱦᱮᱢᱵᱨᱚᱢ, ᱳᱭᱮᱥᱴ ᱵᱮᱝᱜᱚᱞ ᱠᱷᱚᱱᱤᱧ ᱞᱟᱹᱭᱮᱜᱼᱟ ᱤᱧ ᱫᱚ᱾ ᱨᱟᱱᱤ ᱠᱩᱢᱟᱨᱤ, ᱳᱭᱮᱥᱴ ᱵᱮᱝᱜᱚᱞ᱾ ᱵᱟᱝᱜᱮ, ᱢᱩᱨᱢᱩ ᱵᱞᱚᱜᱥ, ᱵᱟᱝ ᱦᱩᱭ ᱠᱟᱱᱟ ᱟᱞᱮ ᱥᱮᱱ᱾ ᱦᱩᱲᱩ ᱨᱚᱦᱚᱭ ᱠᱚ ᱵᱟᱝ ᱦᱩᱭ ᱠᱟᱱᱟ ᱱᱟᱜ, ᱞᱮᱴ ᱠᱟᱛᱮ ᱛᱮ ᱦᱩᱭᱩᱜᱼᱟ ᱱᱤᱭᱟᱹ ᱫᱷᱟᱣ ᱫᱚ ᱱᱟᱜ ᱠᱟᱹᱡ᱾ ᱫᱟᱜ ᱜᱮ ᱵᱟᱹᱪᱩᱜ ᱠᱟᱜ ᱫᱚ ᱪᱮᱫ ᱞᱮᱠᱟᱛᱮᱢ ᱨᱚᱦᱚᱭᱟ? ᱴᱟᱭᱤᱢ ᱢᱟ ᱢᱮᱱᱴᱮᱱ ᱦᱩᱭᱩᱜ ᱠᱟᱱ ᱜᱮᱭᱟ, ᱵᱟᱴ ᱢᱟᱱᱮ ᱠᱤᱪᱷᱩ ᱵᱷᱤᱰᱤᱭᱳ ᱢᱮᱱᱟᱜ ᱟᱹᱱᱤᱡ ᱥᱮ, ᱡᱮ ᱥᱩᱫᱷᱩ ᱱᱤᱭᱟᱹ ᱴᱩᱠᱩ ᱫᱚ ᱵᱟᱝᱟ, ᱟᱹᱰᱤ ᱜᱟᱱ ᱠᱤᱪᱷᱩ ᱜᱮ ᱴᱟᱭᱤᱢ ᱢᱮᱱᱴᱮᱱᱮᱱᱥ ᱠᱟᱛᱮ ᱡᱷᱚᱛᱚ ᱠᱤᱪᱷᱩ ᱠᱟᱹᱢᱤ ᱪᱟᱞᱟᱣ ᱦᱩᱭᱩᱜ ᱠᱟᱱᱟ ᱞᱟᱦᱟ ᱥᱮᱱ᱾ ᱱᱚᱣᱟ ᱫᱚ ᱤᱧ ᱫᱚ ᱰᱟᱭᱨᱮᱠᱴᱞᱤ ᱱᱟᱜ ᱵᱟᱹᱧ ᱞᱟᱹᱭ ᱫᱟᱲᱮᱭᱟᱵᱤᱱ ᱠᱟᱱᱟ, APSARCO, ᱦᱮᱸ ᱥᱮ? ᱱᱚᱣᱟ ᱫᱚ ᱵᱟᱹᱧ ᱞᱟᱹᱭ ᱫᱟᱲᱮᱭᱟᱵᱤᱱ ᱠᱟᱱᱟ ᱰᱟᱭᱨᱮᱠᱴᱞᱤ ᱫᱚ ᱱᱟᱜ᱾ Thank you, Sanjay Hembrom. ᱟᱨ ᱵᱟᱫ ᱵᱟᱹᱠᱤ ᱵᱞᱚᱜ ᱵᱷᱤᱰᱤᱭᱳ ᱠᱚᱦᱚᱸᱧ ᱟᱲᱟᱜ ᱠᱟᱜᱼᱟ, ᱚᱱᱟ ᱠᱚᱦᱚᱸ ᱧᱮᱞ ᱛᱟᱵᱚ ᱯᱮ, ᱛᱚᱵᱮᱧ ᱞᱟᱹᱭᱟ᱾ ᱵᱟᱝᱜᱮ, ᱚᱱᱟ ᱠᱷᱟᱹᱛᱤᱨ ᱜᱮᱛᱚᱧ ᱠᱩᱞᱤ ᱠᱮᱫ ᱵᱤᱱᱟ ᱡᱮ ᱟᱹᱵᱤᱱ, ᱢᱟᱱᱮ, ᱡᱟᱦᱟᱸ ᱟᱹᱵᱤᱱᱟᱜ ᱟᱭᱰᱤ ᱛᱮᱵᱤᱱ ᱵᱟ ᱡᱟᱦᱟᱱᱟᱜ ᱟᱹᱵᱤᱱᱟᱜ ᱤᱭᱩᱴᱤᱭᱩᱵ ᱛᱟᱹᱵᱤᱱ, ᱛᱚ ᱚᱱᱟᱨᱮ ᱤᱧ ᱟᱹᱵᱤᱱᱤᱧ ᱢᱮᱛᱟ ᱵᱤᱱᱟ ᱡᱮ ᱚᱱᱟᱛᱮ ᱟᱹᱵᱤᱱ ᱟᱹᱞᱤᱧᱟᱜ ᱵᱷᱤᱰᱤᱭᱳ ᱨᱮ ᱠᱚᱢᱮᱱᱴ ᱵᱤᱱ, ᱵᱞᱚᱜ ᱵᱷᱤᱰᱤᱭᱳ ᱨᱮ᱾ ᱥᱟᱱᱛᱩ ᱠᱤᱥᱠᱩ, ᱡᱚᱦᱟᱨ ᱜᱮ᱾ ᱟᱞᱵᱤᱱ, ᱤᱧ ᱫᱚ ᱳᱭᱮᱥᱴ ᱵᱮᱝᱜᱚᱞ ᱠᱷᱚᱱᱤᱧ ᱞᱟᱹᱭᱮᱜᱼᱟ᱾ ᱤᱱᱥᱴᱟᱜᱨᱟᱢ ᱟᱭᱰᱤ ᱠᱚᱫᱚ ᱵᱟᱹᱧ ᱪᱟᱹᱞᱩ ᱜᱮᱭᱟ᱾ ᱤᱱᱥᱴᱟᱜᱨᱟᱢ ᱩᱱᱟᱹᱜ ᱥᱚᱢᱚᱭ ᱵᱟᱹᱪᱩᱜ ᱟᱹᱱᱤᱡ ᱩᱱᱟᱹᱜ ᱠᱤᱪᱷᱩ ᱪᱟᱹᱞᱩ ᱨᱮᱱᱟᱜ᱾ ᱤᱱᱥᱴᱟᱜᱨᱟᱢ ᱱᱤᱭᱟᱹ ᱠᱚ ᱵᱟᱝᱜᱮ᱾ ᱡᱟᱥᱴ ᱢᱤᱫ ᱵᱟᱨ ᱵᱷᱤᱰᱤᱭᱳᱧ ᱮᱢ ᱞᱮᱜᱼᱟ, ᱟᱫᱚ ᱵᱟᱝᱜᱮ, ᱟᱨ ᱩᱱᱟᱹᱜ ᱴᱟᱭᱤᱢ ᱵᱟᱹᱪᱩᱜ ᱛᱤᱧᱟ᱾ ᱥᱟᱱᱛᱟᱞᱤ ᱠᱚᱲᱟ ᱚᱯᱷᱤᱥᱤᱭᱟᱞ, ᱦᱩᱲᱩ ᱠᱚᱫᱚ ᱵᱚᱞᱛᱮ ᱪᱮᱫ, ᱨᱚᱦᱚᱭ ᱫᱚ ᱨᱚᱦᱚᱭ ᱜᱮ, ᱟᱫᱚ ᱠᱷᱩᱵ ᱮᱠᱴᱟ ᱫᱚ ᱵᱟᱝ ᱜᱮ, ᱚᱲᱟᱜ ᱠᱚᱨᱮᱱᱟᱜ ᱜᱮ ᱨᱚᱦᱚᱭ ᱵᱟᱲᱟ ᱦᱩᱭᱩᱜ ᱛᱟᱦᱮᱸᱫ᱾ ᱟᱫᱚ ᱵᱟᱫ ᱵᱟᱹᱠᱤ ᱡᱟᱦᱟᱸ ᱠᱟᱹᱢᱤ ᱠᱚᱠᱚ ᱪᱟᱞᱟᱜ ᱜᱮᱭᱟ ᱪᱮᱫ ᱞᱮᱠᱟ, ᱩᱱᱟᱹᱜ ᱫᱚ ᱵᱟᱹᱧ ᱥᱢᱟᱨᱴᱟ, ᱢᱟᱱᱮ ᱡᱮᱦᱮᱛᱩ ᱩᱱᱟᱹᱜ ᱥᱚᱢᱚᱭ ᱦᱚᱸᱛᱚ ᱵᱟᱹᱪᱩᱜ ᱛᱤᱧᱟ ᱡᱮ ᱱᱚᱣᱟ ᱠᱚ ᱠᱟᱹᱢᱤ ᱫᱚ᱾ ᱟᱹᱞᱤᱧᱟᱜ ᱚᱲᱟᱜ ᱫᱚ ᱳᱭᱮᱥᱴ ᱵᱮᱝᱜᱚᱞ ᱨᱮ ᱠᱟᱱᱟ, ᱡᱟᱦᱟᱸᱭ ᱠᱚᱵᱤᱱ ᱠᱩᱞᱤ ᱠᱟᱱᱟ᱾ ᱩᱫᱚᱭ ᱦᱮᱢᱵᱨᱚᱢ, ᱡᱚᱦᱟᱨ ᱜᱮ ᱵᱚᱭᱦᱟ, ᱟᱹᱰᱤ ᱫᱤᱱ ᱯᱚᱨ ᱦᱮᱡ ᱮᱱᱟᱢ᱾ ᱪᱮᱫ ᱞᱮᱠᱟ ᱢᱮᱱᱟᱜ ᱢᱮᱭᱟ ᱩᱫᱚᱭ? ᱟᱪᱪᱷᱟ, ᱵᱟᱹᱵᱩ ᱦᱮᱢᱵᱨᱚᱢ, ᱤᱧ ᱫᱚ ᱳᱭᱮᱥᱴ ᱵᱮᱝᱜᱚᱞ ᱠᱷᱚᱱᱤᱧ ᱞᱟᱹᱭᱮᱜᱼᱟ᱾ ᱟᱪᱪᱷᱟ, ᱤᱭᱩᱴᱤᱭᱩᱵ ᱨᱮ ᱥᱚᱨᱴ ᱵᱷᱤᱰᱤᱭᱳ ᱫᱚ ᱧᱮᱞ, ᱵᱟᱴ ᱵᱞᱚᱜ ᱵᱷᱤᱰᱤᱭᱳ ᱠᱚᱦᱚᱸ ᱧᱮᱞ ᱛᱟᱵᱚ ᱯᱮ᱾ ᱵᱞᱚᱜ ᱵᱷᱤᱰᱤᱭᱳ ᱠᱚᱦᱚᱸ ᱧᱮᱞ ᱛᱟᱵᱚ ᱯᱮ᱾ ᱵᱞᱚᱜ ᱵᱷᱤᱰᱤᱭᱳ ᱨᱮ ᱡᱮᱢᱚᱱ ᱠᱤᱪᱷᱩ ᱠᱤᱪᱷᱩ ᱡᱟᱭᱜᱟ ᱨᱮ ᱫᱟᱬᱟᱱᱤᱧ ᱥᱮᱱ ᱟᱠᱟᱱᱟ᱾ ᱦᱮᱸ, ᱦᱳᱭ᱾ ᱨᱚᱢᱮᱥ ᱢᱩᱱᱰᱟ, ᱡᱚᱦᱟᱨ ᱜᱮ᱾ ᱤᱧ ᱫᱚ ᱱᱟᱯᱟᱭ ᱨᱮᱜᱮ ᱢᱤᱱᱟᱹᱧᱟ᱾ ᱟᱯᱮ ᱠᱚ ᱪᱮᱫ ᱞᱮᱠᱟ ᱢᱮᱱᱟᱜ ᱯᱮᱭᱟ? ᱟᱪᱪᱷᱟ, ᱟᱢᱟᱜ ᱴᱟᱭᱤᱢ ᱵᱟᱢ ᱢᱮᱱᱴᱮᱱᱮᱱᱥ ᱫᱟᱲᱮᱭᱟᱜ ᱠᱟᱱᱟ᱾ ᱚᱵᱚᱥᱥᱳᱭ ᱴᱟᱭᱤᱢ ᱢᱮᱱᱴᱮᱱᱮᱱᱥ ᱢᱮ, ᱟᱨ ᱡᱷᱚᱛᱚ ᱠᱤᱪᱷᱩ ᱜᱮ ᱦᱩᱭᱩᱜᱼᱟ ᱱᱟᱜ᱾ ᱠᱟᱹᱴᱤᱡ ᱴᱟᱭᱤᱢ, ᱠᱟᱹᱴᱤᱡ ᱱᱤᱡᱮᱨᱟᱜ ᱠᱟᱹᱢᱤ ᱦᱚᱸ ᱠᱟᱹᱢᱤ ᱴᱟᱭᱤᱢ ᱢᱮ, ᱟᱢᱟᱜ ᱱᱤᱡᱮᱨᱟᱜ ᱠᱟᱹᱢᱤ ᱦᱚᱸ ᱠᱟᱹᱢᱤ ᱛᱟᱢ ᱴᱷᱤᱠ ᱢᱚᱛᱚ, ᱵᱟᱫ ᱵᱟᱹᱠᱤ ᱠᱟᱹᱢᱤ ᱦᱚᱸ ᱴᱷᱤᱠ ᱢᱚᱛᱚ ᱠᱚᱨᱟᱣ ᱢᱮ, ᱛᱟᱦᱚᱞᱮ ᱠᱷᱟᱱ ᱜᱮ ᱦᱩᱭᱩᱜᱼᱟ ᱱᱟᱜ᱾ ᱵᱟᱴ ᱪᱮᱫ ᱞᱟᱹᱭ ᱢᱮᱥᱮ, ᱠᱟᱹᱢᱤ ᱛᱟᱦᱮᱸ ᱫᱚᱨᱠᱟᱨ, ᱠᱟᱹᱢᱤ ᱵᱟᱝ ᱛᱟᱦᱮᱸ ᱞᱮᱱᱠᱷᱟᱱ ᱥᱮ ᱥᱟᱢᱟᱝ ᱥᱮᱱ ᱵᱟᱢ ᱞᱟᱦᱟ ᱫᱟᱲᱮᱭᱟᱜᱼᱟ, ᱱᱤᱝᱠᱟᱱᱟᱜ ᱢᱤᱫᱴᱟᱝ ᱠᱟᱛᱷᱟ ᱠᱟᱱᱟ᱾ ᱥᱟᱱᱛᱩ ᱠᱤᱥᱠᱩ, ᱡᱚᱦᱟᱨ ᱜᱮ᱾ ᱪᱮᱫ ᱦᱚᱸ ᱜᱮ ᱵᱟᱝ ᱜᱮ᱾ ᱡᱚᱦᱟᱨ ᱜᱮ ᱯᱨᱚᱥᱟᱱᱛ᱾ ᱥᱩᱨᱮᱥ ᱪᱚᱱᱫᱨᱚ ᱵᱟᱥᱠᱮ, ᱡᱚᱦᱟᱨ ᱜᱮ᱾ ᱚᱠᱟ ᱠᱷᱚᱱ ᱵᱤᱱ ᱞᱟᱹᱭᱮᱜᱼᱟ? ᱟᱪᱪᱷᱟ, ᱳᱭᱮᱥᱴ ᱵᱮᱝᱜᱚᱞ ᱫᱚ ᱦᱩᱭᱩᱜ ᱠᱟᱱᱟ APS, ᱟᱹᱞᱤᱧ ᱫᱚ ᱳᱭᱮᱥᱴ ᱵᱮᱝᱜᱚᱞ ᱱᱚᱫᱤᱭᱟ ᱰᱤᱥᱴᱨᱤᱠᱴ ᱠᱷᱚᱱ ᱞᱤᱧ ᱞᱟᱹᱭᱮᱜᱼᱟ᱾ ᱥᱟᱱᱛᱩ ᱠᱤᱥᱠᱩ, ᱡᱟᱦᱟᱸ ᱠᱟᱛᱷᱟ ᱟᱹᱵᱤᱱ ᱵᱤᱱ ᱞᱟᱹᱭᱮᱜᱼᱟ, ᱱᱚᱣᱟ ᱫᱚ ᱠᱟᱛᱷᱟ ᱫᱚ ᱦᱩᱭᱩᱜ ᱠᱟᱱᱟ ᱡᱮ ᱟᱹᱵᱤᱱ ᱞᱟᱭᱤᱵᱷ ᱨᱮᱵᱤᱱ ᱦᱤᱡᱩᱜ ᱜᱮᱭᱟ, ᱯᱷᱟᱥᱴ ᱴᱟᱭᱤᱢ ᱟᱹᱞᱤᱧᱟᱜ ᱞᱟᱭᱤᱵᱷ ᱨᱮᱵᱤᱱ ᱦᱤᱡᱩᱜ ᱠᱟᱱᱟ᱾ ᱟᱨ ᱵᱟᱫ ᱵᱟᱹᱠᱤ ᱡᱩᱫᱤ ᱯᱷᱟᱥᱴ ᱴᱟᱭᱤᱢ ᱡᱩᱫᱤ ᱵᱤᱱ ᱦᱤᱡᱩᱜ ᱠᱟᱱᱟ, ᱛᱟᱦᱚᱞᱮ ᱠᱷᱟᱱ ᱢᱟ ᱵᱟᱹᱧ ᱞᱟᱹᱭ ᱫᱟᱲᱮᱭᱟᱵᱤᱱᱟ᱾ ᱟᱨ ᱡᱩᱫᱤ ᱥᱮᱠᱮᱱᱰ ᱴᱟᱭᱤᱢ ᱡᱩᱫᱤ ᱟᱹᱞᱤᱧᱟᱜ ᱞᱟᱭᱤᱵᱷ ᱨᱮᱵᱤᱱ ᱦᱤᱡᱩᱜ ᱠᱟᱱᱟ, ᱛᱟᱦᱚᱞᱮ ᱠᱷᱟᱱ ᱵᱟᱫ ᱵᱟᱹᱠᱤ ᱵᱷᱤᱰᱤᱭᱳ ᱠᱚᱵᱤᱱ ᱧᱮᱞ ᱜᱮᱭᱟ ᱥᱮ ᱵᱟᱝ ᱜᱮ ᱟᱹᱞᱤᱧᱟᱜ? ᱞᱚᱞᱤᱛᱟ ᱢᱩᱨᱢᱩ, ᱡᱚᱦᱟᱨ ᱜᱮ᱾ ᱟᱪᱪᱷᱟ, ᱞᱚᱞᱤᱛᱟ ᱢᱩᱨᱢᱩ, ᱡᱟᱹᱥᱛᱤ ᱫᱚ ᱵᱟᱝ ᱜᱮ, ᱡᱟᱥᱴ MA ᱛᱮᱠᱤᱱ ᱯᱟᱲᱦᱟᱣ ᱠᱟᱱᱟ᱾ ᱦᱮᱸ, ᱩᱫᱚᱭ, ᱚᱱᱟᱜᱤᱧ ᱞᱟᱹᱭᱮᱜᱼᱟ, ᱟᱹᱰᱤ ᱫᱤᱱ ᱯᱚᱨᱮᱢ ᱦᱮᱡ ᱮᱱᱟ ᱩᱫᱚᱭ, ᱪᱮᱫ ᱠᱚᱢ ᱪᱤᱠᱟᱹᱭᱮᱫ ᱛᱟᱦᱮᱸᱫ? ᱥᱟᱨᱜᱮᱱ ᱦᱮᱢᱵᱨᱚᱢ, ᱤᱧ ᱫᱚ ᱳᱭᱮᱥᱴ ᱵᱮᱝᱜᱚᱞ ᱱᱚᱫᱤᱭᱟ ᱰᱤᱥᱴᱨᱤᱠᱴ ᱨᱮᱜᱮ ᱢᱤᱱᱟᱹᱧᱟ, ᱤᱧ ᱦᱚᱸ ᱱᱚᱫᱤᱭᱟ ᱰᱤᱥᱴᱨᱤᱠᱴ ᱨᱮ᱾ ᱦᱮᱸ ᱥᱮ? ᱚᱵᱚᱥᱥᱳᱭ ᱧᱮᱞ ᱛᱟᱵᱚ ᱯᱮ ᱱᱟᱦᱟᱜ ᱵᱞᱚᱜ ᱵᱷᱤᱰᱤᱭᱳ ᱦᱚᱸ, ᱱᱤᱭᱟᱹ ᱴᱩᱠᱩᱧ ᱞᱟᱹᱭᱟ᱾ ᱵᱟᱴ ᱤᱧ ᱦᱚᱸ ᱪᱮᱥᱴᱟᱭ ᱨᱮ ᱛᱟᱦᱮᱸ ᱞᱮᱱᱟᱹᱧ ᱡᱟᱛᱮ ᱞᱟᱭᱤᱵᱷ ᱵᱷᱤᱰᱤᱭᱳ ᱨᱮ ᱡᱟᱛᱮ ᱡᱟᱹᱥᱛᱤ ᱠᱟᱛᱮ ᱦᱚᱲ ᱠᱚ ᱦᱤᱡᱩᱜ ᱢᱟ, ᱟᱵᱚ ᱥᱟᱱᱛᱟᱲ ᱡᱟᱛᱮ ᱡᱚᱭᱮᱱᱚᱜ ᱢᱟᱵᱚᱱ, ᱱᱤᱭᱟᱹᱧ ᱠᱷᱚᱡᱽ ᱞᱮᱫᱼᱟ᱾ ᱛᱚ ᱚᱱᱟ ᱠᱚ ᱠᱤᱪᱷᱩ ᱡᱤᱱᱤᱥ ᱦᱩᱭᱩᱜ ᱠᱟᱱ ᱜᱮᱭᱟ, ᱵᱟᱴ ᱵᱞᱚᱜ ᱵᱷᱤᱰᱤᱭᱳ ᱨᱮ ᱪᱮᱫᱟᱜ ᱚᱱᱠᱟ ᱰᱟᱣᱩᱱ ᱪᱟᱹᱞᱩᱜ ᱠᱟᱱ ᱛᱤᱧᱟᱹ, ᱤᱧ ᱜᱮ ᱱᱤᱡᱮ ᱵᱟᱹᱧ ᱵᱩᱡᱷᱟᱹᱣ ᱫᱟᱲᱮᱭᱟᱜ ᱠᱟᱱᱟ᱾ ᱵᱞᱚᱜ ᱵᱷᱤᱰᱤᱭᱳ ᱨᱮ ᱦᱚᱭᱛᱳ ᱱᱤᱭᱟᱹ ᱠᱟᱨᱚᱱ ᱛᱮ ᱦᱩᱭ ᱫᱟᱲᱮᱭᱟᱜᱼᱟ ᱡᱮ ᱨᱮᱜᱩᱞᱟᱨ ᱦᱚᱭᱛᱳ ᱵᱷᱤᱰᱤᱭᱳ ᱵᱟᱹᱧ ᱟᱯᱞᱳᱰᱮᱜᱼᱟ, ᱵᱞᱚᱜ ᱵᱷᱤᱰᱤᱭᱳ ᱨᱮᱱᱟᱜ ᱠᱟᱛᱷᱟᱧ ᱞᱟᱹᱭᱮᱜᱼᱟ ᱱᱟᱜ ᱱᱚᱣᱟ ᱫᱚ᱾ ᱚᱱᱟ ᱠᱷᱟᱹᱛᱤᱨ ᱦᱚᱭᱛᱳ ᱱᱤᱭᱟᱹ ᱜᱮ ᱢᱤᱫᱴᱟᱝ ᱢᱟᱭᱱᱟᱥ ᱯᱚᱭᱮᱱᱴ ᱫᱚᱧ ᱧᱮᱞᱮᱜᱼᱟ᱾ ᱥᱚᱧᱡᱩ, ᱡᱚᱦᱟᱨ ᱜᱮ᱾ ᱞᱟᱞ ᱥᱚᱨᱮᱱ, ᱪᱮᱫᱟᱜ ᱵᱟᱹᱵᱤᱱ ᱞᱟᱹᱭᱮᱜᱼᱟ? ᱟᱹᱵᱤᱱ ᱠᱚᱢᱮᱱᱴ ᱵᱤᱱ ᱟᱹᱵᱤᱱᱟᱜ ᱡᱟᱦᱟᱸ ᱟᱭᱰᱤ ᱛᱮ, ᱟᱹᱵᱤᱱᱟᱜ ᱤᱭᱩᱴᱤᱭᱩᱵᱽ ᱡᱟᱦᱟᱸ ᱪᱮᱱᱮᱞ, ᱚᱱᱟᱛᱮ ᱟᱹᱵᱤᱱ ᱠᱚᱢᱮᱱᱴ ᱵᱤᱱ᱾ ᱥᱩᱠᱞᱟᱞ ᱢᱩᱨᱢᱩ, ᱟᱹᱞᱤᱧ ᱫᱚ ᱪᱮᱫ ᱦᱚᱸ ᱜᱮ ᱵᱟᱹᱞᱤᱧ ᱪᱤᱠᱟᱹᱭ ᱜᱮᱭᱟ, ᱡᱟᱥᱴ ᱯᱟᱲᱦᱟᱜ ᱠᱚᱫᱚ ᱞᱤᱧ ᱵᱟᱹᱜᱤ ᱟᱠᱟᱫᱼᱟ ᱟᱨ ᱵᱮᱠᱟᱨ ᱜᱮᱭᱟᱞᱤᱧ᱾ ᱵᱟᱹᱧ ᱵᱩᱡᱷᱟᱹᱣ ᱞᱮᱜᱼᱟ ᱠᱮ ᱵᱷᱟᱭ, ᱪᱮᱫ ᱮᱢ ᱞᱟᱹᱭ ᱠᱮᱜᱼᱟ? ᱦᱮᱸ, ᱚᱵᱚᱥᱥᱳᱭ ᱨᱚᱢᱮᱥ, ᱟᱨ ᱱᱟᱯᱟᱭ ᱨᱮᱜᱮ ᱡᱷᱚᱛᱚ ᱵᱚᱱ ᱪᱮᱥᱴᱟᱭᱟᱵᱚᱱ, ᱡᱟᱛᱮ ᱱᱟᱯᱟᱭ ᱨᱮᱜᱮ ᱵᱚᱱ ᱛᱟᱦᱮᱱ ᱢᱟ ᱡᱷᱚᱛᱚ ᱠᱚᱜᱮ, ᱥᱩᱫᱷᱩ ᱤᱧ ᱥᱩᱫᱷᱩ ᱜᱮ ᱵᱟᱝᱟ᱾ ᱦᱮᱢᱟᱞ, ᱦᱮᱸ, ᱦᱮᱸ, ᱚᱱᱟ ᱢᱟ ᱠᱟᱛᱷᱟ ᱠᱟᱱ ᱜᱮᱭᱟ᱾ ᱥᱤᱫᱷᱩ ᱦᱮᱢᱵᱨᱚᱢ, ᱡᱚᱦᱟᱨ ᱜᱮ᱾ ᱟᱪᱪᱷᱟ, ᱥᱩᱨᱮᱥ ᱪᱚᱱᱫᱨᱚ ᱵᱟᱥᱠᱮ, ᱢᱚᱭᱩᱨᱵᱷᱚᱸᱡᱽ ᱠᱷᱚᱱ, ᱟᱹᱰᱤ ᱱᱟᱯᱟᱭ ᱠᱟᱛᱷᱟ᱾ ᱪᱮᱫ ᱠᱚᱵᱤᱱ ᱪᱤᱠᱟᱹᱭ ᱜᱮᱭᱟ? ᱵᱟᱡᱚᱱ ᱥᱚᱨᱮᱱ, ᱡᱚᱦᱟᱨ ᱜᱮ᱾ ᱱᱚᱣᱟ ᱪᱟᱹᱞᱩ ᱜᱮᱭᱟ? ᱵᱟᱹᱭ ᱵᱟᱹᱭ ᱛᱮ ᱪᱷᱟᱲᱟᱣ ᱢᱮ᱾ ᱚᱠᱟ? ᱦᱚᱸ, ᱚᱱ ᱜᱮᱭᱟ ᱛᱚ᱾ ᱵᱟᱝ ᱤᱭᱟᱹᱜ ᱠᱟᱱᱟ᱾ ᱦᱟᱸᱰᱮ ᱠᱞᱤᱠ ᱢᱮᱥᱮ᱾ ᱚᱸᱰᱮ ᱫᱚ ᱪᱮᱫᱟᱜ? ᱚᱸᱰᱮ ᱚᱱ ᱢᱮ, ᱯᱷᱳᱱ ᱢᱟᱲᱟᱝ ᱚᱱ ᱢᱮ᱾ ᱯᱟᱨᱥᱮᱱᱴᱮᱡᱽ ᱵᱟᱝ ᱧᱮᱞᱚᱜ ᱠᱟᱱᱟ᱾ ᱜᱷᱟᱥᱤᱱᱟᱛᱷ ᱦᱟᱸᱥᱫᱟ, ᱡᱚᱦᱟᱨ ᱜᱮ᱾ ᱟᱨ ᱱᱟᱯᱟᱭ ᱨᱮᱜᱮ ᱢᱮᱱᱟᱜ ᱞᱤᱧᱟ, ᱟᱹᱵᱤᱱ ᱪᱮᱫ ᱞᱮᱠᱟ ᱢᱮᱱᱟᱜ ᱵᱤᱱᱟ? ᱥᱤᱫᱷᱩ ᱦᱮᱢᱵᱨᱚᱢ, ᱡᱚᱦᱟᱨ ᱜᱮ᱾ Thank you, BS. ᱵᱟᱜᱷᱟᱭ ᱦᱮᱢᱵᱨᱚᱢ, ᱡᱚᱦᱟᱨ ᱜᱮ᱾ ᱟᱨ ᱞᱚᱞᱤᱛᱟ ᱢᱩᱨᱢᱩ, ᱟᱹᱵᱤᱱ ᱫᱚ ᱚᱠᱟ ᱠᱷᱚᱱ ᱵᱤᱱ ᱞᱟᱹᱭᱮᱜᱼᱟ? ᱥᱟᱱᱛᱩ ᱠᱤᱥᱠᱩ, ᱟᱹᱰᱤ ᱜᱟᱱ ᱜᱮ ᱱᱚᱰᱮ, ᱢᱟᱱᱮ, ᱠᱤᱪᱷᱩ ᱠᱤᱪᱷᱩ ᱦᱚᱲ ᱢᱮᱱᱟᱜ ᱠᱚᱣᱟ, ᱡᱮᱴᱟ ᱦᱩᱭᱩᱜ ᱠᱟᱱᱟ, ᱮᱱᱮᱡ ᱥᱮᱨᱮᱧ ᱠᱷᱩᱵ ᱮᱠᱴᱟ ᱫᱚ ᱪᱚᱨᱪᱟ ᱨᱮ ᱵᱟᱹᱧ ᱛᱟᱦᱮᱸ ᱠᱟᱱᱟ᱾ ᱯᱨᱚᱛᱷᱚᱢᱚᱛᱚ ᱠᱟᱛᱷᱟ ᱱᱤᱭᱟᱹ ᱠᱟᱱᱟ, ᱥᱟᱱᱛᱩ ᱠᱤᱥᱠᱩ, ᱮᱱᱮᱡ ᱥᱮᱨᱮᱧ ᱱᱚᱣᱟ ᱠᱚᱫᱚ ᱪᱚᱨᱪᱟ ᱨᱮ ᱵᱟᱹᱧ ᱛᱟᱦᱮᱸ ᱠᱟᱱᱟ, ᱚᱱᱟ ᱠᱷᱟᱹᱛᱤᱨ ᱩᱱᱟᱹᱜ ᱮᱠᱴᱟ ᱫᱚ ᱵᱟᱹᱧ ᱵᱟᱰᱟᱭᱟ᱾ ᱵᱟᱴ ᱪᱮᱥᱴᱟ ᱦᱩᱭᱩᱜ ᱠᱟᱱᱟ ᱡᱮ ᱡᱟᱛᱮ ᱱᱚᱣᱟ ᱠᱚ ᱡᱤᱱᱤᱥ ᱡᱟᱛᱮ ᱠᱟᱹᱴᱤᱡ ᱪᱚᱨᱪᱟ ᱨᱮ ᱡᱟᱛᱮᱧ ᱛᱟᱦᱮᱱ ᱢᱟ᱾ ᱮᱱᱮᱡ ᱵᱚᱞᱚ ᱥᱮᱨᱮᱧ ᱵᱚᱞᱚ ᱠᱷᱩᱵ ᱮᱠᱴᱟ ᱫᱚ ᱵᱟᱹᱧ ᱵᱟᱰᱟᱭᱟ, ᱡᱮᱦᱮᱛᱩ ᱩᱱᱟᱹᱜ ᱫᱤᱱ ᱠᱷᱚᱱ ᱵᱟᱹᱧ ᱪᱚᱨᱪᱟ ᱟᱠᱟᱫᱼᱟ, ᱚᱱᱟ ᱠᱷᱟᱹᱛᱤᱨ᱾ ᱵᱟᱭᱟᱨ ᱠᱚᱲᱟ, ᱡᱚᱦᱟᱨ ᱜᱮ᱾ ᱦᱮᱸ, ᱱᱟᱯᱟᱭ ᱨᱮᱜᱮ ᱢᱤᱱᱟᱹᱧᱟ᱾ ᱟᱨ ᱟᱯᱮ ᱠᱚ ᱪᱮᱫ ᱞᱮᱠᱟ ᱢᱮᱱᱟᱜ ᱯᱮᱭᱟ? ᱟᱪᱪᱷᱟ, ᱞᱚᱞᱤᱛᱟ ᱢᱩᱨᱢᱩ, ᱟᱞᱮ ᱫᱚ ᱦᱩᱭᱩᱜ ᱠᱟᱱᱟᱞᱮ 10 ᱡᱚᱱ, ᱢᱟᱱᱮ 10 ᱡᱚᱱ ᱪᱮᱛᱟᱱ ᱨᱮ ᱢᱮᱢᱵᱟᱨ ᱢᱮᱱᱟᱜ ᱞᱮᱭᱟ ᱚᱲᱟᱜ ᱨᱮ᱾ ᱟᱨ ᱟᱞᱮ ᱫᱚᱞᱮ ᱯᱮ ᱵᱚᱭᱦᱟᱜ ᱟᱞᱮ, ᱟᱞᱮ ᱫᱚ, ᱴᱷᱤᱠ ᱟᱪᱷᱮ᱾ ᱩᱫᱟᱹᱭ ᱦᱮᱢᱵᱨᱚᱢ, ᱦᱟᱭ ᱦᱮᱞᱳ ᱛᱮᱜᱮ ᱫᱤᱱᱮᱢ ᱠᱟᱴᱟᱣᱟ ᱥᱮ ᱪᱮᱫ? ᱪᱮᱫ ᱠᱚᱢ ᱪᱤᱠᱟᱹᱭᱮᱫ? ᱤᱧ ᱠᱩᱞᱤ ᱠᱮᱫ ᱢᱮᱭᱟ, ᱵᱟᱢ ᱞᱟᱹᱭ ᱞᱮᱜᱼᱟ᱾ ᱞᱟᱞ ᱥᱚᱨᱮᱱ, ᱞᱟᱭᱤᱵᱷ ᱨᱮ ᱡᱩᱫᱤ ᱢᱮᱱᱟᱜ ᱵᱤᱱ ᱠᱷᱟᱱ ᱚᱵᱚᱥᱥᱳᱭ ᱠᱚᱢᱮᱱᱴ ᱵᱤᱱ ᱟᱹᱵᱤᱱᱟᱜ ᱡᱟᱦᱟᱸ᱾ ᱨᱟᱢ ᱢᱟᱱᱰᱤ, ᱡᱚᱦᱟᱨ ᱜᱮ᱾ ᱚᱠᱟ ᱠᱷᱚᱱ ᱵᱤᱱ ᱞᱟᱹᱭᱮᱜᱼᱟ, ᱨᱟᱢ ᱢᱟᱱᱰᱤ? ᱟᱪᱪᱷᱟ᱾ ᱟᱪᱪᱷᱟ, ᱵᱟᱹᱦᱩ ᱵᱟᱝᱠᱷᱟᱱ ᱵᱮᱴᱟ ᱵᱟ? ᱚᱵᱚᱥᱥᱳᱭ, ᱚᱵᱚᱥᱥᱳᱭ᱾ ᱞᱟᱹᱭ ᱦᱩᱭᱩᱜᱼᱟ, ᱪᱮᱫᱟᱜ ᱵᱟᱝ ᱜᱮ, ᱠᱮ ᱵᱷᱟᱭ᱾ ᱟᱨ ᱟᱹᱵᱤᱱ ᱥᱮᱱ ᱫᱚ ᱫᱟᱜᱮᱜᱼᱟᱭ ᱥᱮ ᱵᱟᱝ ᱜᱮ? ᱜᱷᱟᱥᱤᱱᱟᱛᱷ ᱦᱟᱸᱥᱫᱟ, ᱟᱹᱞᱤᱧ ᱥᱮᱱ ᱢᱟ ᱫᱟᱜ ᱦᱚᱸ ᱵᱟᱝ ᱜᱮ, ᱚᱱᱠᱟ ᱜᱮ ᱜᱚᱨᱚᱢ ᱦᱚᱸ ᱵᱩᱡᱷᱟᱹᱜ ᱠᱟᱱᱟ᱾ ᱟᱨ ᱚᱱᱟ ᱠᱷᱟᱹᱛᱤᱨ ᱪᱟᱥᱵᱟᱥ ᱦᱚᱸ ᱵᱟᱝ ᱞᱟᱦᱟ ᱟᱠᱟᱱᱟ᱾ ᱴᱷᱤᱠ ᱜᱮᱭᱟ, ᱴᱷᱤᱠ ᱜᱮᱭᱟ ᱥᱚᱧᱡᱚᱭ ᱢᱩᱨᱢᱩ, ᱟᱨᱦᱚᱸ, ᱥᱚᱧᱡᱚᱭ ᱦᱮᱢᱵᱨᱚᱢ, ᱟᱨᱦᱚᱸ ᱦᱤᱡᱩᱜ ᱢᱮ ᱱᱟᱜ᱾ ᱵᱟᱝ ᱜᱮ, ᱵᱟᱭᱟᱨ ᱠᱚᱲᱟ, ᱵᱟᱹᱧ ᱡᱚᱢ ᱟᱠᱟᱫᱼᱟ ᱱᱤᱛ ᱦᱚᱸ᱾ ᱡᱟᱦᱟᱸᱭ ᱠᱚ ᱞᱟᱭᱤᱵᱷ ᱨᱮᱯᱮ ᱡᱚᱲᱟᱜ ᱠᱟᱱᱟ ᱯᱮ ᱥᱮ, ᱵᱟᱴ ᱞᱟᱭᱤᱵᱷ ᱨᱮ ᱡᱚᱠᱷᱚᱱ ᱯᱮ ᱦᱤᱡᱩᱜ ᱠᱟᱱᱟ, ᱤᱧ ᱞᱟᱹᱭᱟ ᱡᱮ ᱞᱟᱭᱤᱵᱷ ᱨᱮ ᱡᱚᱠᱷᱚᱱ ᱯᱮ ᱡᱚᱭᱮᱱᱚᱜ ᱠᱟᱱᱟ ᱯᱮ, ᱠᱟᱹᱡ ᱵᱟᱫ ᱵᱟᱹᱠᱤ ᱡᱟᱦᱟᱸ ᱵᱞᱚᱜ ᱵᱷᱤᱰᱤᱭᱳ ᱠᱚᱦᱚᱸᱧ ᱟᱲᱟᱜ ᱟᱠᱟᱫᱼᱟ, ᱚᱱᱟ ᱠᱚᱦᱚᱸ ᱧᱮᱞ ᱛᱟᱵᱚ ᱯᱮ᱾ ᱵᱟᱴ ᱤᱧ ᱢᱚᱱᱮᱭᱟ ᱡᱮ ᱟᱯᱮ ᱫᱚ ᱥᱩᱫᱷᱩ ᱤᱧᱟᱹᱜ ᱞᱟᱭᱤᱵᱷ ᱨᱮᱜᱮ ᱯᱮ ᱡᱚᱭᱮᱱᱚᱜ ᱠᱟᱱᱟ ᱯᱮ, ᱵᱟᱴ ᱵᱟᱫ ᱵᱟᱹᱠᱤ ᱡᱟᱦᱟᱸ ᱵᱞᱚᱜ ᱵᱷᱤᱰᱤᱭᱳ ᱠᱚᱦᱚᱸᱧ ᱟᱲᱟᱜ ᱟᱠᱟᱫᱼᱟ, ᱛᱚ ᱚᱱᱟ ᱠᱚᱦᱚᱸ ᱧᱮᱞ ᱛᱟᱵᱚ ᱯᱮ᱾ ᱱᱤᱭᱟᱹ ᱴᱩᱠᱩ ᱟᱯᱮ ᱴᱷᱮᱱ ᱨᱤᱠᱩᱭᱮᱥᱴ ᱤᱧ ᱫᱚᱦᱚᱭᱟ, ᱡᱮᱦᱮᱛᱩ ᱱᱚᱰᱮ ᱡᱚᱠᱷᱚᱱ ᱥᱟᱯᱳᱨᱴ ᱯᱮ ᱮᱢ ᱫᱟᱲᱮᱭᱟᱹᱧ ᱠᱟᱱᱟ, ᱵᱟᱴ ᱵᱟᱫ ᱵᱟᱹᱠᱤ ᱡᱟᱦᱟᱸ ᱵᱞᱚᱜ ᱵᱷᱤᱰᱤᱭᱳ ᱨᱮᱦᱚᱸ, ᱚᱸᱰᱮ ᱦᱚᱸ ᱠᱟᱹᱴᱤᱡ ᱟᱯᱮᱭᱟᱜ ᱟᱨ ᱠᱟᱹᱴᱤᱡ ᱥᱟᱯᱳᱨᱴ ᱫᱮᱠᱷᱟᱣ ᱛᱟᱯᱮ, ᱟᱹᱰᱤ ᱨᱟᱹᱥᱠᱟᱹᱧ ᱵᱩᱡᱷᱟᱹᱣᱟ ᱟᱨᱚ᱾ ᱟᱪᱪᱷᱟ, ᱵᱞᱚᱜᱟᱨ ᱢᱚᱦᱮᱥ, ᱤᱧ ᱫᱚ ᱳᱭᱮᱥᱴ ᱵᱮᱝᱜᱚᱞ ᱱᱚᱫᱤᱭᱟ ᱰᱤᱥᱴᱨᱤᱠᱴ ᱠᱷᱚᱱᱤᱧ ᱞᱟᱹᱭᱮᱫᱼᱟ ᱱᱟᱜ ᱱᱤᱛᱚᱜ ᱫᱚ ᱟᱯᱟᱛᱚᱛᱚ᱾ ᱟᱨ ᱤᱧᱟᱹᱜ ᱫᱤᱥᱚᱢ ᱚᱲᱟᱜ ᱫᱚ ᱦᱩᱭᱩᱜ ᱠᱟᱱᱟ ᱩᱲᱤᱥᱥᱟ᱾ ᱟᱨ ᱟᱹᱵᱤᱱ ᱫᱚ ᱚᱠᱟ ᱠᱷᱚᱱ ᱵᱤᱱ ᱞᱟᱹᱭᱮᱫᱼᱟ? ᱨᱚᱢᱮᱥ, ᱡᱚᱦᱟᱨ ᱜᱮ᱾ ᱟᱪᱪᱷᱟ, ᱩᱲᱤᱥᱥᱟ ᱢᱟ, ᱟᱪᱪᱷᱟ, ᱴᱷᱤᱠ ᱜᱮᱭᱟ, ᱩᱲᱤᱥᱥᱟ ᱢᱟ ᱤᱧᱟᱹᱜ ᱦᱚᱸ ᱫᱤᱥᱚᱢ ᱚᱲᱟᱜ ᱠᱟᱱ ᱛᱤᱧᱟ, ᱠᱮ ᱵᱷᱟᱭ᱾ ᱦᱮᱸ, ᱩᱫᱚᱭ, ᱱᱟᱯᱟᱭ ᱨᱮᱜᱮ ᱢᱤᱱᱟᱹᱧᱟ᱾ ᱟᱢ ᱪᱮᱫ ᱞᱮᱠᱟ ᱢᱮᱱᱟᱜ ᱢᱮᱭᱟ? ᱟᱨ ᱦᱩᱭᱩᱜ ᱠᱟᱱᱟ, ᱩᱱᱟᱹᱜ ᱫᱤᱱ ᱪᱮᱫ ᱠᱚᱢ ᱪᱤᱠᱟᱹᱭᱮᱫ ᱛᱟᱦᱮᱸᱫ? ᱠᱚᱢ ᱯᱩᱭᱥᱟᱹ ᱛᱮ BSNL ᱱᱤᱛᱚᱜ ᱡᱚᱛᱚ ᱦᱚᱲ BSNL ᱢᱟᱱᱮ ᱪᱮᱫ? ᱚᱸᱰᱮ ᱠᱚᱢ ᱯᱩᱭᱥᱟᱹ ᱛᱮᱜᱮ ᱨᱤᱪᱟᱨᱡᱽ ᱮᱫᱼᱟ ᱠᱚ ᱥᱮ ᱪᱮᱫ? ᱱᱤᱭᱟᱹ ᱜᱮ ᱛᱮᱱᱟᱜ ᱤᱧ ᱵᱩᱡᱷᱟᱹᱣᱮᱫᱼᱟ ᱡᱮ BSNL ᱢᱟ ᱱᱤᱛᱚᱜ ᱱᱚᱣᱟ ᱜᱮ, ᱡᱤᱭᱳ ᱨᱮᱱᱟᱜ ᱦᱚᱸ ᱨᱮᱴ ᱮ ᱵᱟᱲᱦᱟᱣ ᱟᱠᱟᱫ ᱛᱟᱭᱟᱭ, ᱟᱨ ᱮᱭᱟᱨᱴᱮᱞ ᱨᱮᱱᱟᱜ ᱦᱚᱸ, ᱡᱚᱛᱚ ᱛᱮᱱᱟᱜ ᱦᱚᱸ᱾ ᱟᱪᱪᱷᱟ, ᱱᱟᱭᱠᱮ ᱦᱮᱢᱵᱨᱚᱢ, ᱡᱚᱦᱟᱨ ᱜᱮ, ᱰᱩᱢᱠᱟ ᱠᱷᱚᱱᱮᱢ ᱞᱟᱹᱭᱮᱫᱼᱟ᱾ ᱟᱹᱰᱤ ᱱᱟᱯᱟᱭ ᱠᱟᱱᱟ ᱱᱚᱣᱟ ᱫᱚ᱾ ᱟᱫᱚ ᱟᱢ ᱫᱚ ᱚᱠᱟ, ᱟᱢᱟᱜ ᱫᱚ ᱚᱠᱟ, ᱢᱟᱱᱮ, BSNL ᱥᱮ ᱮᱭᱟᱨᱴᱮᱞ ᱥᱮ ᱡᱤᱭᱳ ᱠᱟᱱ ᱛᱟᱢᱟ? ᱞᱟᱞ ᱥᱚᱨᱮᱱ᱾ ᱟᱪᱪᱷᱟ, ᱵᱟᱭᱟᱨ ᱠᱚᱲᱟ, ᱟᱪᱪᱷᱟ, ᱱᱟᱯᱟᱭ ᱨᱮᱜᱮ ᱛᱟᱦᱮᱱ ᱛᱟᱵᱚ ᱯᱮ᱾ ᱟᱪᱪᱷᱟ, ᱚᱲᱟᱜ ᱨᱮᱜᱮᱢ ᱛᱟᱦᱮᱸ ᱠᱟᱱᱟ, ᱟᱫᱚ ᱩᱱᱟᱹᱜ ᱫᱤᱱ ᱵᱞᱚᱜ ᱵᱷᱤᱰᱤᱭᱳ ᱠᱚ ᱪᱮᱫᱟᱜ ᱵᱟᱢ ᱟᱲᱟᱜᱮᱜᱼᱟ ᱟᱫᱚ? ᱵᱟᱢ ᱟᱯᱞᱳᱰᱮᱜᱼᱟ? ᱡᱚᱦᱟᱨ ᱜᱮ ᱨᱚᱵᱤᱨᱟᱢ, ᱨᱚᱵᱤ ᱢᱟᱱᱰᱤ, ᱡᱷᱟᱲᱠᱷᱚᱸᱰ ᱠᱷᱚᱱ ᱵᱤᱱ ᱞᱟᱹᱭᱮᱜᱼᱟ᱾ ᱱᱟᱯᱟᱭ ᱠᱟᱛᱷᱟ᱾ ᱪᱮᱫ ᱠᱚᱵᱤᱱ ᱪᱤᱠᱟᱹᱭ ᱜᱮᱭᱟ? ᱨᱚᱢᱮᱥ, ᱡᱚᱦᱟᱨ ᱜᱮ ᱫᱤᱫᱤ, ᱡᱚᱦᱟᱨ᱾ ᱟᱪᱪᱷᱟ, ᱵᱟᱭᱟᱨ, ᱟᱨ ᱛᱤᱱᱟᱹᱜ ᱵᱟᱨᱮᱢ ᱡᱚᱦᱟᱨᱟ? ᱛᱤᱱᱟᱹᱜ ᱡᱚᱦᱟᱨ? ᱟᱪᱪᱷᱟ, ᱱᱤᱨᱚᱧᱡᱚᱱ ᱥᱚᱨᱮᱱ, ᱤᱧ ᱫᱚ ᱱᱤᱛᱚᱜ ᱳᱭᱮᱥᱴ ᱵᱮᱝᱜᱚᱞ ᱨᱮ ᱢᱤᱱᱟᱹᱧᱟ ᱟᱨ ᱫᱤᱥᱚᱢ ᱚᱲᱟᱜ ᱫᱚ ᱩᱲᱤᱥᱥᱟ ᱠᱟᱱ ᱛᱤᱧᱟ᱾ ᱥᱟᱨᱡᱮᱱ ᱥᱚᱨᱮᱱ, ᱡᱚᱦᱟᱨ ᱜᱮ᱾ ᱟᱪᱪᱷᱟ, ᱞᱚᱞᱤᱛᱟ ᱢᱩᱨᱢᱩ, ᱱᱚᱜᱼᱚᱭ ᱛᱚ ᱱᱟᱜ ᱟᱨ ᱢᱤᱫ ᱢᱟᱥ ᱠᱷᱟᱱ ᱜᱮ ᱱᱟᱜ ᱯᱟᱠᱠᱟ 3 ᱵᱚᱪᱷᱚᱨᱤᱧ ᱦᱩᱭᱩᱜᱼᱟ, ᱢᱟᱱᱮ 3 ᱤᱭᱟᱨᱥ ᱦᱩᱭᱩᱜᱼᱟ ᱟᱨᱠᱤ, 3 ᱯᱞᱟᱥ ᱦᱩᱭᱩᱜᱼᱟ, ᱦᱮᱸ ᱥᱮ, ᱞᱚᱞᱤᱛᱟ ᱢᱩᱨᱢᱩ᱾ ᱟᱪᱪᱷᱟ, ᱡᱷᱟᱲᱠᱷᱚᱸᱰ ᱠᱷᱚᱱ ᱵᱤᱱ ᱞᱟᱹᱭᱮᱜᱼᱟ, ᱟᱹᱰᱤ ᱟᱹᱰᱤ ᱥᱟᱨᱦᱟᱣ᱾ ᱪᱮᱫ ᱠᱚᱵᱤᱱ ᱪᱤᱠᱟᱹᱭ ᱜᱮᱭᱟ ᱟᱹᱵᱤᱱ ᱫᱚ? ᱵᱞᱚᱜᱟᱨ ᱨᱚᱢᱮᱥ ᱢᱟᱨᱟᱱᱰᱤ, ᱢᱟᱱᱰᱤ᱾ ᱨᱮᱢᱟ ᱦᱮᱢᱵᱨᱚᱢ, ᱡᱚᱦᱟᱨ ᱜᱮ᱾ ᱨᱚᱢᱮᱥ, ᱱᱚᱰᱮ ᱫᱚ ᱨᱤᱪᱟᱨᱡᱽ ᱨᱮᱱᱟᱜ ᱠᱟᱛᱷᱟ ᱫᱚ ᱵᱟᱝ ᱦᱩᱭᱩᱜ ᱠᱟᱱᱟ ᱡᱮ ᱚᱠᱚᱭ ᱛᱤᱱᱟᱹᱜ ᱮ ᱨᱤᱪᱟᱨᱡᱟᱭᱟ ᱥᱮ ᱪᱮᱫ, ᱱᱚᱣᱟ ᱨᱮᱱᱟᱜ ᱫᱚ ᱱᱚᱰᱮ ᱫᱚ ᱠᱟᱛᱷᱟ ᱫᱚ ᱵᱟᱝ ᱦᱩᱭᱩᱜ ᱠᱟᱱ ᱛᱟᱦᱮᱸᱫ᱾ ᱱᱚᱰᱮ ᱫᱚ ᱢᱤᱫ ᱦᱚᱲ ᱞᱟᱹᱭᱮᱫ ᱛᱟᱦᱮᱸᱫ ᱡᱮ BSNL ᱨᱮ ᱡᱷᱚᱛᱚ ᱟᱹᱰᱤ ᱜᱟᱱ ᱜᱮᱠᱚ ᱯᱩᱴ ᱮᱫ ᱛᱟᱦᱮᱸᱫ ᱠᱚ, ᱦᱮᱸ ᱥᱮ? ᱛᱚ ᱡᱮ ᱚᱠᱚᱭ ᱟᱹᱰᱤ ᱜᱟᱱ ᱜᱮ ᱱᱟᱜ, ᱟᱹᱰᱤ ᱜᱟᱱ ᱦᱚᱲ ᱱᱤᱛᱚᱜ ᱫᱚᱠᱚ ᱪᱮᱧᱡᱽ ᱮᱫ ᱛᱟᱠᱚᱣᱟ ᱠᱚ ᱥᱤᱢ ᱠᱚ᱾ ᱚᱱᱟ ᱠᱟᱛᱷᱟ ᱜᱮ ᱱᱚᱰᱮ ᱫᱚ ᱡᱟᱥᱴ ᱞᱟᱹᱭ ᱦᱩᱭᱱᱟ, ᱱᱚᱰᱮ ᱫᱚ ᱨᱤᱪᱟᱨᱡᱽ ᱨᱮᱱᱟᱜ ᱠᱟᱛᱷᱟ ᱫᱚ ᱵᱟᱝ ᱦᱩᱭ ᱠᱟᱱᱟ ᱱᱚᱰᱮ ᱫᱚ᱾ ᱟᱹᱰᱤ ᱱᱟᱯᱟᱭ ᱠᱟᱛᱷᱟ ᱠᱟᱱᱟ ᱚᱱᱟ ᱢᱟ᱾ ᱨᱚᱢᱮᱥ, ᱯᱨᱚᱫᱤᱯ ᱥᱚᱨᱮᱱ, ᱡᱚᱦᱟᱨ ᱜᱮ᱾ ᱥᱟᱨᱡᱚᱱ ᱥᱚᱨᱮᱱ, ᱤᱧ ᱫᱚ ᱠᱷᱩᱵ ᱮᱠᱴᱟ ᱯᱷᱳᱱ ᱠᱚᱫᱚ, ᱢᱟᱱᱮ ᱡᱟᱦᱟᱸ ᱠᱟᱛᱷᱟ ᱵᱤᱱ ᱞᱟᱹᱭᱮᱫᱼᱟ ᱱᱟᱜ, ᱥᱤᱢ ᱠᱚᱫᱚ, ᱥᱤᱢ ᱫᱚ ᱥᱤᱢ ᱜᱮ ᱤᱭᱩᱡᱽ ᱦᱩᱭᱩᱜᱼᱟ, ᱵᱟᱴ ᱠᱷᱩᱵ ᱡᱟᱦᱟᱸ ᱡᱮᱴᱟ ᱦᱩᱭᱩᱜ ᱠᱟᱱᱟ ᱮᱭᱟᱨᱴᱮᱞ, ᱡᱤᱭᱳ, ᱱᱤᱭᱟᱹ ᱠᱚᱜᱮ ᱢᱮᱱᱟᱜ ᱟᱹᱱᱤᱡ᱾ ᱵᱟᱴ ᱟᱹᱞᱤᱧ ᱫᱚ ᱯᱷᱳᱱ ᱠᱚᱫᱚ ᱵᱟᱹᱞᱤᱧ ᱨᱤᱪᱟᱨᱡᱽ ᱜᱮᱭᱟ, ᱠᱷᱩᱵ ᱠᱚᱢ, ᱡᱟᱥᱴ ᱯᱷᱳᱱ ᱦᱤᱡᱩᱜ ᱢᱟ ᱟᱨ ᱯᱷᱳᱱ ᱥᱮᱱᱚᱜ ᱢᱟ᱾ ᱟᱹᱞᱤᱧ ᱫᱚ ᱣᱟᱭᱯᱷᱟᱭ ᱠᱟᱱᱮᱠᱴᱮᱰ ᱞᱤᱧ ᱞᱟᱜᱟᱣ ᱠᱟᱜᱼᱟ᱾ ᱨᱚᱢᱮᱥ, ᱚᱵᱚᱥᱥᱳᱭ ᱳᱭᱮᱥᱴ ᱵᱮᱝᱜᱚᱞ ᱨᱤᱧ ᱛᱟᱦᱮᱱᱟ ᱟᱨ ᱵᱟᱹᱧ ᱵᱟᱰᱟᱭᱟ᱾ ᱡᱤᱭᱳ, ᱮᱭᱟᱨᱴᱮᱞ ᱵᱟᱨᱭᱟ ᱜᱮ᱾ ᱞᱟᱞ ᱥᱚᱨᱮᱱ, ᱯᱨᱚᱫᱤᱯ ᱥᱚᱨᱮᱱ, ᱤᱧ ᱫᱚ ᱳᱭᱮᱥᱴ ᱵᱮᱝᱜᱚᱞ ᱠᱷᱚᱱᱤᱧ ᱞᱟᱹᱭᱮᱜᱼᱟ᱾ ᱡᱤᱭᱳ᱾ ᱟᱪᱪᱷᱟ, ᱟᱪᱪᱷᱟ, ᱟᱹᱰᱤ ᱱᱟᱯᱟᱭ᱾ ᱠᱤᱱᱛᱩ ᱡᱟᱥᱴ ᱡᱤᱭᱳ ᱟᱨ ᱤᱭᱟᱹ, ᱩᱱᱟᱹᱜ ᱨᱤᱪᱟᱨᱡᱟᱢ ᱪᱮᱫᱟᱜ ᱩᱱᱟᱹᱜ ᱰᱷᱮᱨ ᱯᱩᱭᱥᱟᱹ ᱛᱮ? ᱡᱟᱥᱴ ᱠᱚᱞ ᱦᱤᱡᱩᱜ ᱢᱟ ᱟᱨ ᱠᱚᱞ ᱥᱮᱱᱚᱜ ᱢᱟ᱾ ᱟᱹᱰᱤ ᱟᱹᱰᱤ ᱥᱟᱨᱦᱟᱣ, ᱵᱞᱚᱜᱟᱨ ᱢᱚᱦᱮᱥ ᱢᱟᱱᱰᱤ᱾ ᱟᱨ ᱱᱚᱝᱠᱟ ᱜᱮ ᱦᱤᱡᱩᱜ ᱛᱟᱵᱚᱱ ᱵᱤᱱ ᱱᱟᱜ ᱞᱟᱭᱤᱵᱷ ᱨᱮᱦᱚᱸ᱾ ᱟᱨ ᱪᱮᱫ ᱠᱚᱵᱤᱱ ᱪᱤᱠᱟᱹᱭ ᱜᱮᱭᱟ, ᱵᱟᱹᱵᱤᱱ ᱞᱟᱹᱭ ᱞᱮᱜᱼᱟ ᱟᱹᱵᱤᱱ? ᱠᱟᱞᱥᱟᱭ, ᱡᱚᱦᱟᱨ ᱜᱮ᱾ ᱟᱪᱪᱷᱟ, ᱞᱟᱞ ᱥᱚᱨᱮᱱ, ᱤᱧᱟᱹᱜ ᱫᱚ ᱦᱩᱭᱩᱜ ᱠᱟᱱᱟ ᱮᱭᱟᱨᱴᱮᱞ ᱟᱨ ᱦᱩᱭᱩᱜ ᱠᱟᱱᱟ ᱡᱤᱭᱳ᱾ ᱢᱟᱲᱟᱝ ᱠᱷᱚᱱ ᱜᱮ ᱤᱧ ᱫᱚ ᱮᱭᱟᱨᱴᱮᱞ ᱜᱤᱧ ᱤᱭᱩᱡᱽ ᱛᱟᱦᱮᱸᱫ ᱟᱨ ᱡᱤᱭᱳ᱾ ᱯᱨᱚᱛᱷᱚᱢ ᱟᱹᱰᱤ ᱜᱟᱱ, ᱟᱹᱰᱤ ᱜᱟᱱ ᱜᱮ ᱤᱭᱩᱡᱽ ᱦᱩᱭ ᱠᱟᱱᱟ᱾ ᱡᱚᱠᱷᱚᱱ ᱠᱳᱢᱯᱟᱱᱤ ᱡᱚᱠᱷᱚᱱ ᱟᱨᱚ ᱤᱭᱩᱱᱤᱱᱚᱨ ᱥᱮ ᱪᱮᱫ ᱢᱤᱫᱴᱟᱝ ᱯᱨᱚᱛᱷᱚᱢ ᱥᱚᱵ ᱛᱷᱮᱠᱮ 29 ᱛᱮᱢ ᱨᱤᱪᱟᱨᱡᱟ, ᱡᱟᱥᱴ ᱚᱸᱰᱮ ᱠᱷᱚᱱ ᱨᱤᱪᱟᱨᱡᱽ ᱥᱴᱟᱨᱴ ᱠᱟᱱᱟ᱾ ᱚᱱᱟ ᱥᱤᱢᱤᱧ ᱤᱭᱩᱡᱽ ᱟᱠᱟᱫᱼᱟ᱾ ᱱᱤᱛᱚᱜ ᱡᱤᱭᱳ ᱪᱟᱹᱞᱩᱜ ᱠᱟᱱᱟ᱾ ᱡᱤᱭᱳ ᱯᱩᱭᱞᱩ ᱯᱩᱭᱞᱩ ᱵᱮᱥ ᱵᱷᱟᱹᱜᱤ ᱚᱯᱷᱟᱨ ᱮ ᱮᱢᱮᱫ ᱛᱟᱦᱮᱸᱫ, ᱱᱤᱛᱚᱜ ᱫᱚ ᱟᱹᱰᱤ ᱦᱟᱭ ᱯᱷᱟᱭ ᱨᱮᱱᱟᱜ ᱮ ᱪᱟᱞᱟᱜ ᱠᱟᱱᱟᱭ᱾ ᱟᱨ thank U, ᱠᱟᱞᱪᱟᱨ᱾ ᱥᱟᱨᱡᱮᱱ ᱥᱚᱨᱮᱱ, ᱢᱤᱫᱴᱟᱝ ᱯᱷᱮᱢᱟᱥ ᱧᱩᱛᱩᱢ ᱜᱮ ᱞᱟᱹᱭ ᱵᱤᱱ, ᱢᱤᱫᱴᱟᱝ ᱴᱟᱣᱩᱱ ᱨᱮᱱᱟᱜ ᱧᱩᱛᱩᱢ, ᱚᱱᱠᱟ ᱛᱮᱫᱚ ᱵᱟᱹᱧ ᱵᱩᱡᱷᱟᱹᱣᱮᱫᱼᱟ ᱱᱟᱜ᱾ ᱢᱚᱱᱳᱡᱽ ᱴᱩᱰᱩ, ᱡᱚᱦᱟᱨ ᱜᱮ᱾ ᱚᱠᱟ ᱠᱷᱚᱱᱮᱢ ᱞᱟᱹᱭᱮᱫᱼᱟ, ᱢᱚᱱᱳᱡᱽ? ᱤᱧ ᱫᱚ ᱳᱭᱮᱥᱴ ᱵᱮᱝᱜᱚᱞ ᱠᱷᱚᱱᱤᱧ ᱞᱟᱹᱭᱮᱫᱼᱟ ᱱᱟᱜ᱾ ᱪᱮᱫ ᱵᱤᱱ ᱫᱤᱥᱟᱹ ᱠᱮᱜᱼᱟ, ᱞᱟᱞ ᱥᱚᱨᱮᱱ? ᱪᱮᱫ ᱠᱷᱟᱹᱛᱤᱨ ᱚᱱᱟ ᱫᱤᱥᱟᱹᱣᱟᱫ ᱵᱤᱱᱟ? ᱵᱟᱝ ᱜᱮ ᱨᱚᱢᱮᱥ, ᱱᱤᱛ ᱦᱚᱸ ᱵᱟᱝ ᱦᱩᱭ ᱠᱟᱱᱟ ᱴᱟᱭᱤᱢ᱾ ᱤᱧ ᱫᱚ 10:30, 11ᱴᱟ ᱠᱚ ᱥᱮᱱᱤᱧ ᱡᱚᱢ ᱜᱮᱭᱟ᱾ MB official, ᱡᱚᱦᱟᱨ ᱜᱮ᱾ ᱱᱤᱭᱩ ᱚᱞ ᱵᱞᱚᱜ, ᱡᱚᱦᱟᱨ ᱜᱮ᱾ ᱚᱠᱟ ᱠᱷᱚᱱᱮᱢ ᱞᱟᱹᱭᱮᱜᱼᱟ? ᱵᱟᱝ ᱜᱮ, ᱵᱟᱝ ᱡᱚᱢ ᱦᱩᱭ ᱠᱟᱱᱟ, ᱫᱮᱨᱤ ᱜᱮᱭᱟ᱾ ᱟᱪᱪᱷᱟ, ᱱᱟᱯᱟᱭ ᱜᱮ, ᱱᱟᱯᱟᱭ ᱨᱮᱜᱮ ᱛᱟᱦᱮᱱ ᱛᱟᱵᱚ ᱯᱮ᱾ ᱤᱧ ᱦᱚᱸ ᱱᱟᱯᱟᱭ ᱨᱮᱜᱮ ᱢᱤᱱᱟᱹᱧᱟ, ᱦᱮᱸ ᱥᱮ? ᱵᱟᱝ ᱜᱮ ᱞᱚᱞᱤᱛᱟ ᱢᱩᱨᱢᱩ, ᱟᱞᱮ ᱥᱮᱱ ᱫᱚ ᱫᱟᱜ ᱦᱚᱸ ᱵᱟᱝ ᱜᱮ, ᱫᱟᱜ ᱵᱟᱝ ᱛᱮ ᱚᱱᱟ ᱠᱷᱟᱹᱛᱤᱨ ᱥᱤ ᱢᱟᱞᱮ ᱥᱤ ᱦᱚᱪᱚ ᱠᱟᱜᱼᱟ, ᱱᱤᱛᱚᱜ ᱢᱟ ᱞᱚᱥᱚᱫ ᱦᱚᱸ ᱵᱟᱞᱮ ᱞᱚᱥᱚᱫ ᱟᱠᱟᱜᱼᱟ᱾ ᱚᱝᱠᱤᱛ, ᱡᱚᱦᱟᱨ ᱜᱮ᱾ ᱠᱮ ᱵᱷᱟᱭ, ᱟᱢ ᱡᱚᱢ ᱟᱛᱟᱨ ᱢᱮ, ᱤᱧ ᱫᱚ ᱴᱟᱭᱤᱢ ᱵᱟᱠᱷᱟᱱ ᱵᱟᱹᱧ ᱡᱚᱢ ᱜᱮᱭᱟ, 10:30, 11ᱴᱟ᱾ ᱡᱚᱢ ᱟᱛᱟᱨ ᱢᱮ ᱟᱢ᱾ ᱨᱚᱢᱮᱥ, ᱞᱚᱞᱤᱛᱟ ᱫᱚ ᱪᱮᱫ ᱮᱢ ᱪᱤᱱᱦᱟᱹᱭ ᱜᱮᱭᱟ ᱥᱮ ᱪᱮᱫ? ᱚᱝᱠᱤᱛ, ᱡᱚᱦᱟᱨ ᱜᱮ᱾ ᱟᱪᱪᱷᱟ, ᱱᱟᱯᱟᱭ ᱨᱮᱜᱮ ᱛᱟᱦᱮᱱ ᱛᱟᱵᱚ ᱯᱮ᱾ ᱟᱨ ᱪᱮᱫ ᱠᱚᱯᱮ ᱪᱤᱠᱟᱹᱭᱮᱜᱼᱟ? ᱵᱟᱹᱧ ᱵᱩᱡᱷᱟᱹᱣ ᱞᱮᱜᱼᱟ᱾ ᱱᱤᱭᱩ ᱚᱞ ᱵᱞᱚᱜ, ᱪᱮᱫ ᱮᱢ ᱞᱟᱹᱭ ᱠᱮᱜᱼᱟ? BSNL connection ᱦᱟᱛᱟᱣ ᱠᱟᱛᱮ ᱦᱚᱸ, ᱟᱪᱪᱷᱟ, BSNL ᱵᱟᱝ? ᱵᱟᱵᱟ ᱦᱚᱸ, ᱩᱱᱤ ᱫᱚ ᱟᱜᱟᱜᱚᱲᱟ ᱠᱷᱚᱱ ᱜᱮ, ᱡᱚᱠᱷᱚᱱ ᱠᱷᱚᱱ ᱜᱮ, ᱯᱟᱹᱦᱤᱞ ᱠᱷᱚᱱ ᱜᱮ ᱢᱤᱛᱟᱹᱧᱟᱭ ᱡᱮ ᱟᱢ ᱫᱚ ᱥᱩᱫᱷᱩ ᱱᱤᱭᱟᱹ ᱥᱤᱢ ᱴᱟᱜ, ᱢᱟᱲᱟᱝ ᱟᱜ ᱥᱤᱢ ᱛᱟᱦᱮᱸ ᱞᱮᱱ ᱛᱟᱭᱟ, ᱛᱚ ᱚᱱᱟ ᱱᱟᱢᱵᱟᱨ ᱴᱟᱜ BSNL ᱜᱮ ᱠᱟᱱ ᱛᱟᱭᱟ᱾ ᱟᱫᱚ ᱚᱱᱟ ᱥᱤᱢ ᱫᱚ ᱟᱫᱮᱱ ᱛᱮ ᱟᱫᱚ ᱠᱷᱩᱵ ᱮᱠᱴᱟ ᱢᱟᱱᱮ ᱟᱨᱚ ᱢᱤᱫ ᱫᱷᱟᱣ ᱡᱮ ᱛᱩᱞᱟᱹᱣ ᱦᱩᱭᱩᱜᱼᱟ, ᱚᱱᱠᱟ ᱦᱚᱸ ᱵᱟᱝ ᱢᱚᱱᱮ ᱦᱩᱭ ᱠᱟᱱᱟ᱾ ᱟᱫᱚᱧ ᱢᱚᱱᱮ ᱠᱮᱜᱼᱟ ᱡᱮ ᱵᱟᱝᱟ, ᱮᱭᱟᱨᱴᱮᱞ ᱫᱚᱧ ᱦᱟᱛᱟᱣ ᱞᱮᱜᱮ᱾ ᱛᱚ ᱮᱭᱟᱨᱴᱮᱞ ᱦᱟᱛᱟᱣ ᱠᱟᱛᱮ ᱦᱚᱸ ᱵᱤᱱ ᱪᱷᱟᱲᱟ ᱜᱮ ᱠᱷᱟᱹᱞᱤ ᱢᱤᱛᱟᱹᱧᱟᱭ ᱡᱮ ᱱᱚᱣᱟᱴᱟᱜ BSNL ᱨᱮ ᱯᱩᱴ ᱢᱮ ᱢᱮᱱᱛᱮ᱾ ᱛᱚ ᱯᱩᱴ ᱦᱩᱭᱩᱜᱼᱟ ᱱᱟᱜ ᱦᱟᱯᱮ᱾ ᱡᱟᱨ ᱡᱮᱢᱚᱱ ᱪᱚᱭᱮᱥ ᱪᱮᱛᱟᱱ ᱨᱮ ᱛᱟᱦᱮᱱᱟ ᱚᱱᱟ ᱫᱚ᱾ BSNL ᱨᱮᱱᱟᱜ ᱠᱚᱢ ᱯᱩᱭᱥᱟᱹ ᱛᱮ ᱮᱢᱮᱜᱼᱟᱭ ᱢᱮᱱᱛᱮ ᱜᱮ BSNL ᱨᱮᱱᱟᱜ ᱡᱮ ᱱᱮᱴ ᱨᱮᱱᱟᱜ ᱦᱚᱸ ᱧᱮᱞ ᱦᱩᱭᱩᱜᱼᱟ, ᱡᱮ ᱛᱤᱱᱟᱹᱜ ᱴᱟ ᱥᱟᱨᱵᱷᱤᱥ ᱮ ᱮᱢᱮᱜᱼᱟᱭ ᱢᱮᱱᱛᱮ, ᱦᱮᱸ ᱥᱮ? ᱚᱱᱟᱜᱮ᱾ ᱟᱨ ᱡᱮᱴᱟ ᱦᱩᱭᱩᱜ ᱠᱟᱱᱟ, ᱤᱧ ᱫᱚ ᱮᱠᱪᱩᱭᱮᱞᱤ ᱮᱭᱟᱨᱴᱮᱞ ᱟᱨ ᱡᱤᱭᱳ ᱱᱤᱭᱟᱹ ᱫᱚ ᱮᱠᱢᱟᱛᱨᱚ ᱱᱮᱴ ᱠᱷᱟᱹᱛᱤᱨ ᱜᱮ ᱱᱟᱜ ᱦᱟᱛᱟᱣ ᱦᱩᱭ ᱠᱟᱱᱟ᱾ ᱵᱟᱴ ᱡᱚᱠᱷᱚᱱ ᱜᱮ ᱣᱟᱭᱯᱷᱟᱭ ᱡᱚᱠᱷᱚᱱ ᱨᱤᱪᱟᱨᱡᱽ ᱵᱟᱹᱧ ᱫᱟᱲᱮᱭᱟᱜᱼᱟ ᱥᱮ, ᱟᱫᱚ ᱩᱱ ᱡᱚᱠᱷᱚᱱ ᱯᱷᱳᱱ ᱛᱮ ᱠᱟᱹᱴᱤᱡ ᱪᱟᱹᱞᱩ ᱦᱩᱭᱩᱜᱼᱟ, ᱱᱤᱭᱟᱹ ᱜᱮ, ᱟᱨ ᱪᱮᱫ ᱦᱚᱸ ᱵᱟᱝ ᱜᱮ᱾ ᱟᱪᱪᱷᱟ, MB, ᱟᱪᱪᱷᱟ, ᱱᱟᱯᱟᱭ ᱨᱮᱜᱮ᱾ ᱯᱚᱫᱽᱢᱟᱵᱚᱛᱤ ᱦᱟᱸᱥᱫᱟ, ᱡᱚᱦᱟᱨ ᱜᱮ᱾ ᱟᱨ ᱡᱟᱦᱟᱸ ᱠᱟᱛᱷᱟ ᱟᱹᱵᱤᱱ ᱵᱤᱱ ᱠᱩᱞᱤᱧ ᱠᱟᱱᱟ, ᱯᱚᱫᱽᱢᱟᱵᱚᱛᱤ, ᱤᱧᱟᱹᱜ ᱱᱚᱣᱟ ᱤᱭᱩᱴᱤᱭᱩᱵᱽ ᱪᱮᱱᱮᱞ ᱨᱮ ᱟᱹᱞᱤᱧᱟᱜ ᱡᱟᱦᱟᱸ ᱯᱷᱮᱥᱵᱩᱠ ᱨᱮᱱᱟᱜ ᱞᱤᱝᱠ ᱚᱸᱰᱮ ᱞᱤᱧ ᱮᱢ ᱟᱠᱟᱫᱼᱟ ᱱᱟᱜ, ᱚᱸᱰᱮ ᱞᱤᱝᱠ ᱨᱮ ᱡᱚᱭᱮᱱᱚᱜ ᱵᱤᱱ, ᱛᱟᱦᱚᱞᱮ ᱵᱤᱱ ᱵᱟᱲᱟᱭ ᱧᱟᱢᱟ ᱱᱚᱣᱟ ᱫᱚ ᱱᱟᱜ᱾ ᱵᱟᱝᱜᱮ ᱨᱩᱯᱚᱢ, ᱡᱷᱟᱲᱠᱷᱚᱸᱰᱤ, ᱵᱟᱝᱜᱮ ᱫᱟᱜ ᱟᱠᱟᱜᱼᱟᱭ᱾ ᱟᱹᱵᱤᱱ ᱫᱚ ᱡᱷᱟᱲᱠᱷᱚᱸᱰ ᱠᱷᱚᱱ ᱵᱤᱱ ᱞᱟᱹᱭᱮᱜᱼᱟ ᱟᱨ ᱟᱹᱞᱤᱧ ᱫᱚ ᱳᱭᱮᱥᱴ ᱵᱮᱝᱜᱚᱞ ᱠᱷᱚᱱ ᱞᱤᱧ ᱞᱟᱹᱭᱮᱜᱼᱟ ᱱᱟᱜ᱾ ᱟᱞᱮ ᱥᱮᱫ ᱫᱚ ᱵᱟᱭ ᱫᱟᱜ ᱟᱠᱟᱫᱼᱟ, ᱫᱟᱜ ᱜᱮ ᱵᱟᱹᱪᱩᱜ ᱟᱠᱟᱫᱼᱟ ᱟᱞᱮ ᱥᱮᱫ ᱫᱚ᱾ ᱪᱤᱱᱛᱟᱹᱭᱮᱫᱼᱟ ᱞᱮ ᱫᱟᱜ ᱫᱚ ᱫᱟᱜᱽ ᱢᱮ ᱱᱤᱭᱟᱹ ᱢᱟᱲᱟᱝ ᱨᱮᱜᱮ, ᱵᱟᱴ ᱨᱟᱛ ᱦᱤᱞᱳᱜ ᱡᱟᱛᱮ ᱟᱞᱚᱭ ᱫᱟᱜᱽ ᱢᱟᱭ᱾ ᱦᱳᱭ᱾ ইউনিনর সব থেকে 29 তে বেস্ট, ᱚᱱᱟᱜᱮ ᱥᱚᱵ ᱛᱷᱮᱠᱮ ᱟᱣᱩᱴᱜᱳᱭᱤᱝ, ᱢᱟᱱᱮ ᱪᱮᱫ, ᱥᱚᱵ ᱛᱷᱮᱠᱮ ᱠᱚᱢ ᱠᱷᱚᱨᱚᱪ ᱛᱮ ᱢᱤᱫᱴᱟᱝ ᱤᱭᱟᱹ ᱛᱟᱦᱮᱸ ᱞᱮᱱᱟ, ᱢᱟᱱᱮ 30 ᱫᱤᱱ, 30 ᱫᱤᱱ ᱜᱮ ᱮᱢᱚᱜ ᱛᱟᱦᱮᱸᱫ, ᱦᱮᱸ ᱥᱮ? ᱟᱪᱪᱷᱟ᱾ ᱦᱳᱭ, ᱦᱳᱭ, ᱮᱠᱫᱚᱢ, ᱮᱠᱫᱚᱢ᱾ ᱱᱚᱣᱟ ᱡᱤᱭᱳ ᱦᱚᱸ ᱚᱱᱠᱟ ᱜᱮ᱾ ᱟᱪᱪᱷᱟ, ᱥᱟᱱᱛᱟᱞᱤ ᱵᱟᱢ ᱵᱩᱡᱷᱟᱹᱣ ᱜᱮᱭᱟ? ᱥᱟᱱᱛᱟᱞᱤ ᱫᱚ ᱵᱟᱢ ᱠᱟᱱᱟ ᱟᱢ ᱫᱚ, ᱱᱤᱭᱩ ᱣᱟᱨᱞᱰ ᱵᱞᱚᱜ? ᱡᱟᱨ ᱡᱮᱢᱚᱱ ᱟᱨᱠᱤ, ᱡᱮᱢᱚᱱ ᱮᱭᱟᱨᱴᱮᱞ ᱱᱤᱭᱟᱹ ᱠᱚ, 300 ᱴᱟᱠᱟ ᱦᱚᱸ ᱚᱱᱮ ᱞᱟᱹᱭ ᱠᱮᱫ ᱠᱟᱛᱷᱟ᱾ ᱢᱟᱱᱮ ᱠᱟᱹᱴᱤᱡ ᱱᱮᱴ ᱴᱟᱜ ᱵᱷᱟᱜᱮ ᱥᱟᱨᱵᱷᱤᱥ ᱮ ᱮᱢ ᱜᱮᱭᱟᱭ᱾ ᱠᱤᱱᱛᱩ BSNL ᱨᱮᱱᱟᱜ ᱠᱚᱢ ᱨᱤᱪᱟᱨᱡᱽ ᱨᱮᱦᱚᱸ ᱚᱱᱠᱟ ᱱᱮᱴ ᱥᱟᱨᱵᱷᱤᱥ ᱵᱟᱭ ᱮᱢ ᱜᱮᱭᱟᱭ ᱛᱚ᱾ ᱟᱪᱪᱷᱟ, ᱪᱤᱱᱦᱟᱹᱭ ᱜᱮᱭᱟᱢ ᱞᱚᱞᱤᱛᱟ ᱫᱚ? ᱟᱪᱪᱷᱟ, ᱞᱚᱞᱤᱛᱟ ᱫᱚ ᱚᱠᱟ ᱨᱤᱱᱤᱡ ᱠᱟᱱᱟᱭ? ᱤᱧ ᱫᱚ ᱵᱟᱹᱧ ᱵᱟᱰᱟᱭᱟ ᱱᱟᱜ᱾ ᱟᱯᱮ ᱠᱚᱯᱮ ᱵᱟᱝᱜᱮ, ᱚᱱᱠᱟᱱ ᱠᱟᱹᱢᱤ ᱫᱚ ᱟᱞᱚᱵᱚᱱ ᱠᱟᱹᱢᱤ ᱢᱟ, ᱞᱟᱞ ᱥᱚᱨᱮᱱ᱾ ᱚᱱᱠᱟᱱ ᱠᱟᱹᱢᱤ ᱫᱚ ᱟᱞᱚᱵᱚᱱ ᱠᱟᱹᱢᱤ ᱢᱟ᱾ ᱡᱟ ᱦᱩᱭᱩᱜᱼᱟ, ᱵᱟᱥᱛᱚᱵ ᱟᱨ ᱤᱭᱟᱹ, ᱨᱤᱭᱮᱞ᱾ ᱛᱟᱦᱞᱮ ᱠᱷᱟᱱ ᱫᱚ ᱡᱟᱛᱮ ᱦᱚᱲ ᱡᱟᱛᱮ ᱠᱷᱟᱨᱟᱯ ᱟᱞᱚ ᱢᱮᱛᱟ ᱫᱟᱲᱮᱭᱟᱢ ᱢᱟᱭ᱾ ᱵᱟᱴ ᱱᱤᱭᱟᱹ ᱫᱷᱟᱹᱨᱛᱤ ᱨᱮ ᱡᱷᱚᱛᱚ ᱱᱚᱣᱟ ᱜᱮ ᱡᱟᱹᱥᱛᱤ ᱪᱟᱹᱞᱩᱜ ᱠᱟᱱᱟ᱾ ᱟᱨ ᱪᱚᱱᱫᱚᱱ ᱠᱩᱢᱟᱨ, ᱡᱚᱦᱟᱨ ᱜᱮ᱾ ᱟᱪᱪᱷᱟ, ᱱᱤᱭᱩ ᱚᱞ ᱵᱞᱚᱜᱥ ᱥᱟᱱᱛᱟᱲ, ᱱᱚᱰᱮ ᱫᱚ ᱚᱱᱞᱤ ᱯᱷᱚᱨ, ᱢᱟᱱᱮ ᱱᱤᱛᱚᱜ ᱡᱚᱛᱚ ᱫᱤᱱ ᱱᱟᱜ ᱞᱟᱭᱤᱵᱷ ᱨᱮ ᱢᱤᱱᱟᱹᱧᱟ, ᱟᱯᱟᱛᱚᱛᱚ ᱱᱤᱛᱚᱜ ᱢᱟ ᱥᱟᱱᱛᱟᱞᱤ ᱛᱮᱜᱮᱧ ᱞᱟᱹᱭᱮᱜᱼᱟ ᱱᱟᱜ, ᱵᱮᱝᱜᱚᱞᱤ ᱛᱮᱫᱚ ᱵᱟᱝ ᱜᱮ, ᱵᱟᱴ ᱵᱮᱝᱜᱚᱞᱤ ᱛᱮᱫᱚ ᱱᱟᱜ ᱵᱞᱚᱜ ᱵᱷᱤᱰᱤᱭᱳ ᱠᱚᱨᱮ ᱢᱤᱫ ᱵᱟᱨ ᱠᱟᱛᱷᱟ ᱯᱮ ᱟᱸᱡᱚᱢ ᱟᱠᱟᱫᱤᱧ ᱜᱮᱭᱟ ᱯᱟᱞᱮ᱾ ᱠᱮ ᱵᱷᱟᱭ, ᱩᱱᱟᱹᱜ ᱟᱸᱴ ᱫᱚ ᱵᱟᱹᱧ ᱥᱢᱟᱨᱴᱟ ᱡᱮ ᱦᱩᱲᱩ ᱨᱚᱦᱚᱭ ᱫᱚ ᱱᱟᱜ᱾ ᱵᱟᱨᱦᱮ ᱫᱚ ᱵᱟᱝ ᱪᱟᱞᱟᱣ ᱦᱩᱭ ᱠᱟᱱᱟ, ᱟᱞᱮᱭᱟᱜ ᱜᱮ ᱡᱟᱥᱴ ᱢᱤᱫ ᱵᱟᱨ, ᱚᱱᱟ ᱦᱚᱸ ᱠᱷᱩᱵ ᱮᱠᱴᱟ ᱡᱮ ᱵᱟᱫ ᱵᱟᱹᱠᱤ ᱦᱚᱲ ᱞᱮᱠᱟ ᱡᱮ ᱠᱟᱹᱢᱤᱧ ᱵᱟᱰᱟᱭᱟ, ᱚᱱᱟ ᱫᱚ ᱵᱟᱝ ᱜᱮ᱾ ᱟᱪᱪᱷᱟ, ᱜᱷᱟᱴᱥᱤᱞᱟ ᱠᱷᱚᱱ ᱵᱤᱱ ᱞᱟᱹᱭᱮᱜᱼᱟ, ᱞᱚᱞᱤᱛᱟ᱾ ᱟᱪᱪᱷᱟ᱾ ᱪᱮᱫ ᱠᱚᱵᱤᱱ ᱪᱤᱠᱟᱹᱭ ᱜᱮᱭᱟ, ᱞᱚᱞᱤᱛᱟ ᱢᱩᱨᱢᱩ? Thank you, Sanjay Hembrom. Sanjay Hembrom, ᱚᱠᱟ ᱠᱷᱚᱱ ᱵᱤᱱ ᱞᱟᱹᱭᱮᱜᱼᱟ ᱟᱹᱵᱤᱱ ᱫᱚ? Thank you. ᱠᱷᱩᱵ ᱮᱠᱴᱟ ᱵᱟᱹᱧ ᱵᱟᱰᱟᱭ ᱜᱮᱭᱟ᱾ ᱜᱷᱟᱴᱥᱤᱞᱟ᱾ ᱱᱟᱯᱟᱭ ᱠᱟᱛᱷᱟ ᱠᱟᱱᱟ᱾ ᱨᱚᱵᱤᱱᱫᱨᱚ ᱢᱩᱱᱰᱟ, ᱤᱧ ᱫᱚ ᱵᱷᱟᱵᱤ ᱫᱚ ᱵᱟᱝ ᱠᱟᱹᱱᱟᱹᱧ, ᱤᱧ ᱫᱚ ᱵᱮᱦᱮᱱ ᱡᱤ ᱠᱟᱹᱱᱟᱹᱧ, ᱦᱮᱸ ᱥᱮ? ᱵᱮᱦᱮᱱ ᱡᱤ ᱠᱟᱹᱱᱟᱹᱧ᱾ ᱮᱢ ᱠᱮ ᱦᱟᱸᱥᱫᱟ, ᱡᱚᱦᱟᱨ ᱜᱮ᱾ ᱚᱠᱟ ᱠᱷᱚᱱ ᱵᱤᱱ ᱞᱟᱹᱭᱮᱜᱼᱟ, ᱮᱢ ᱠᱮ ᱦᱟᱸᱥᱫᱟ? ᱮᱢ ᱠᱮ ᱦᱟᱸᱥᱫᱟ, ᱤᱧ ᱫᱚ ᱱᱟᱯᱟᱭ ᱨᱮᱜᱮ ᱢᱤᱱᱟᱹᱧᱟ᱾ Thank you, Krishna Nayak. Lalita Murmu. Thank you, Mukesh Kumar. ᱚᱠᱟ ᱠᱷᱚᱱ ᱵᱤᱱ ᱞᱟᱹᱭᱮᱜᱼᱟ? ᱨᱩᱯᱚᱢ᱾ ᱟᱪᱪᱷᱟ, ᱨᱩᱯᱚᱢ ᱡᱷᱟᱲᱠᱷᱚᱸᱰᱤ, ᱡᱟᱦᱟᱸ ᱠᱟᱛᱷᱟ ᱟᱹᱵᱤᱱ ᱵᱤᱱ ᱞᱟᱹᱭᱮᱜᱼᱟ ᱱᱟ, ᱟᱹᱵᱤᱱᱟᱜ ᱡᱟᱦᱟᱸ ᱧᱩᱛᱩᱢ ᱵᱤᱱ ᱞᱟᱹᱭᱮᱜᱼᱟ ᱥᱮ, ᱚᱱᱟ ᱟᱭᱰᱤ ᱛᱮᱜᱮ ᱱᱟ ᱟᱹᱞᱤᱧᱟᱜ ᱵᱞᱚᱜ ᱵᱷᱤᱰᱤᱭᱳ ᱨᱮ ᱟᱹᱵᱤᱱ ᱠᱚᱢᱮᱱᱴ ᱵᱤᱱ, ᱛᱟᱦᱞᱮ ᱟᱹᱞᱤᱧᱟᱜ ᱠᱷᱮᱛᱨᱮ ᱱᱚᱣᱟ ᱫᱚ ᱟᱹᱰᱤ ᱥᱚᱦᱚᱡᱽ ᱦᱩᱭᱩᱜᱼᱟ ᱵᱟ ᱠᱟᱹᱴᱤᱡ᱾ ᱟᱹᱰᱤ ᱱᱟᱯᱟᱭ ᱠᱟᱛᱷᱟ ᱠᱟᱱᱟ ᱨᱩᱯᱚᱢ, ᱱᱚᱣᱟ ᱫᱚ ᱟᱨᱚ ᱡᱷᱚᱛᱚ ᱦᱚᱲᱟᱜ ᱠᱤᱱᱛᱩ ᱱᱚᱣᱟ ᱴᱮᱞᱮᱱᱴ ᱵᱟᱝ ᱛᱟᱦᱮᱱ ᱜᱮᱛᱟ ᱠᱚᱣᱟ, ᱵᱟᱴ ᱟᱹᱵᱤᱱᱟᱜ ᱡᱟᱦᱟᱸ ᱟᱭᱰᱤ ᱠᱟᱱᱟ, ᱛᱚ ᱚᱱᱟ ᱟᱭᱰᱤ ᱛᱮ ᱱᱟᱜ ᱟᱹᱵᱤᱱ ᱟᱨᱠᱤ ᱟᱹᱞᱤᱧᱟᱜ ᱵᱷᱤᱰᱤᱭᱳ ᱨᱮ ᱚᱸᱰᱮ ᱪᱟᱞᱟᱜ ᱛᱮ ᱠᱚᱢᱮᱱᱴ ᱵᱤᱱ ᱱᱟᱜ᱾ ᱮᱢ ᱠᱮ, ᱦᱮᱸ, ᱨᱤᱯᱞᱟᱭ ᱮᱢᱮᱫ ᱛᱟᱢᱟᱹᱧ ᱛᱚ᱾ ᱮᱢ ᱠᱮ, ᱟᱢ ᱫᱚ ᱚᱠᱟ ᱠᱷᱚᱱᱮᱢ ᱞᱟᱹᱭᱮᱜᱼᱟ? ᱮᱢ ᱠᱮ ᱦᱟᱸᱥᱫᱟ, ᱠᱩᱞᱤ ᱠᱮᱫ ᱢᱤᱭᱟᱹᱧ, ᱵᱟᱢ ᱞᱟᱹᱭ ᱞᱮᱜᱼᱟ᱾ ᱤᱧ ᱱᱟᱯᱟᱭ ᱨᱮᱜᱮ ᱢᱤᱱᱟᱹᱧᱟ, ᱟᱢ ᱪᱮᱫ ᱞᱮᱠᱟ ᱢᱮᱱᱟᱜ ᱢᱮᱭᱟ ᱟᱨ ᱚᱠᱟ ᱠᱷᱚᱱᱮᱢ ᱞᱟᱹᱭᱮᱜᱼᱟ? ᱵᱟᱢ ᱞᱟᱹᱭ ᱞᱮᱜᱼᱟ᱾ ᱮᱢ ᱠᱮ, ᱞᱟᱹᱭ ᱢᱮ, ᱮᱢ ᱠᱮ ᱦᱟᱸᱥᱫᱟ᱾ ᱨᱚᱢᱮᱥ, ᱤᱱᱥᱴᱟᱜᱨᱟᱢ ᱟᱭᱰᱤ ᱫᱚ ᱵᱟᱹᱪᱩᱜ ᱛᱤᱧᱟ, ᱤᱧ ᱠᱷᱩᱵ ᱮᱠᱴᱟ ᱵᱟᱹᱧ ᱤᱭᱩᱡᱽ ᱜᱮᱭᱟ ᱟᱨ ᱚᱱᱟ ᱠᱷᱟᱹᱛᱤᱨ ᱚᱱᱟ ᱟᱭᱰᱤ ᱫᱚ ᱵᱟᱹᱧ ᱮᱢ ᱠᱟᱜᱼᱟ᱾ ᱯᱨᱚᱛᱟᱯ, ᱡᱚᱦᱟᱨ ᱜᱮ, ᱡᱚᱦᱟᱨ ᱜᱮ᱾ ᱟᱪᱪᱷᱟ, ᱥᱚᱧᱡᱚᱭ ᱦᱮᱢᱵᱨᱚᱢ, ᱟᱪᱪᱷᱟ, ᱱᱮᱯᱟᱞ ᱠᱷᱚᱱ ᱵᱤᱱ ᱞᱟᱹᱭᱮᱜᱼᱟ, ᱟᱹᱰᱤ ᱱᱟᱯᱟᱭ ᱠᱟᱛᱷᱟ᱾ ᱟᱹᱵᱤᱱ ᱡᱚᱠᱷᱚᱱ ᱱᱚᱰᱮ ᱯᱷᱩᱞ ᱥᱟᱯᱳᱨᱴ ᱵᱤᱱ ᱤᱢᱟᱹᱧ ᱠᱟᱱᱟ, ᱤᱧ ᱦᱚᱸᱧ ᱞᱟᱹᱭᱟ ᱱᱟᱜ, ᱡᱟᱦᱟᱸ ᱤᱧᱟᱹᱜ ᱵᱞᱚᱜ ᱵᱷᱤᱰᱤᱭᱳ ᱢᱮᱱᱟᱜᱼᱟ ᱟᱹᱱᱤᱡ, ᱚᱸᱰᱮ ᱪᱟᱞᱟᱜ ᱛᱮ ᱠᱟᱹᱴᱤᱡ ᱠᱚᱢᱮᱱᱴ ᱵᱤᱱ᱾ ᱠᱟᱨᱪ ᱦᱮᱢᱵᱨᱚᱢ, ᱡᱚᱦᱟᱨ ᱜᱮ᱾ ᱨᱚᱢᱮᱥ, ᱟᱪᱪᱷᱟ, ᱜᱷᱟᱴᱥᱤᱞᱟ ᱠᱚ᱾ Thank you Mukesh. ᱮᱢ ᱠᱮ ᱦᱟᱸᱥᱫᱟ, ᱤᱧ ᱫᱚ ᱳᱭᱮᱥᱴ ᱵᱮᱝᱜᱚᱞ ᱠᱷᱚᱱᱤᱧ ᱞᱟᱹᱭᱮᱜᱼᱟ᱾ ᱦᱮᱸ, ᱠᱟᱨᱥ ᱦᱮᱢᱵᱨᱚᱢ, ᱱᱚᱜᱼᱚᱭ ᱛᱚ ᱨᱚᱯᱚᱲ ᱦᱩᱭᱩᱜ ᱠᱟᱱ ᱜᱮᱭᱟ᱾ ᱵᱟᱹᱵᱩᱨᱟᱢ, ᱟᱹᱰᱤ ᱛᱟᱭᱱᱚᱢ ᱛᱮᱢ ᱦᱤᱡᱩᱜ ᱠᱟᱱᱟ᱾ ᱟᱨ ᱪᱮᱫ ᱞᱮᱠᱟ ᱢᱮᱱᱟᱜ ᱢᱮᱭᱟ ᱞᱟᱹᱭ ᱢᱮ? ᱤᱧ ᱫᱚ ᱱᱟᱯᱟᱭ ᱨᱮᱜᱮ ᱢᱤᱱᱟᱹᱧᱟ᱾ ᱟᱨ ᱠᱨᱤᱥᱴᱳ, ᱡᱚᱦᱟᱨ ᱜᱮ᱾ ᱱᱟᱯᱟᱭ ᱨᱮᱜᱮ ᱢᱤᱱᱟᱹᱧᱟ ᱠᱨᱤᱥᱴᱳ, ᱟᱢ ᱪᱮᱫ ᱞᱮᱠᱟ ᱢᱮᱱᱟᱜ ᱢᱮᱭᱟ? ᱡᱚᱦᱟᱨ ᱜᱮ᱾ ᱢᱩᱠᱮᱥ ᱦᱮᱢᱵᱨᱚᱢ, ᱡᱚᱦᱟᱨ ᱜᱮ᱾ ᱟᱪᱪᱷᱟ, ᱱᱚᱝᱠᱟ ᱱᱚᱝᱠᱟ ᱯᱨᱮᱝᱠ ᱠᱚ ᱵᱟᱝ ᱠᱚᱨᱟᱣ ᱫᱚ ᱫᱚᱨᱠᱟᱨ ᱜᱮ ᱠᱟᱱᱟ ᱞᱟᱞ ᱥᱚᱨᱮᱱ, ᱵᱟᱴ ᱚᱱᱠᱟ ᱡᱟᱛᱮ ᱟᱞᱚ, ᱡᱟᱦᱟᱸᱭ ᱯᱨᱮᱝᱠ ᱮ ᱟᱢ ᱡᱟᱛᱮ ᱩᱱᱤ ᱦᱚᱸ ᱡᱟᱛᱮ ᱟᱞᱚ ᱦᱟᱨᱴ ᱮᱴᱮᱠ ᱡᱟᱛᱮ ᱟᱞᱚ ᱧᱟᱢᱮ ᱢᱟ᱾ ᱡᱷᱚᱛᱚ ᱦᱚᱲ ᱫᱚ ᱟᱹᱰᱤ ᱥᱤᱨᱤᱭᱟᱥ ᱜᱮᱠᱚ ᱦᱟᱛᱟᱣ ᱩᱛᱟᱹᱨᱟ ᱥᱮ, ᱡᱮ ᱤᱧ ᱢᱟ ᱱᱚᱝᱠᱟᱱ ᱠᱟᱹᱢᱤ ᱵᱟᱹᱧ ᱠᱚᱨᱟᱣ ᱠᱟᱜᱼᱟ ᱥᱮ ᱤᱧ ᱢᱟ ᱱᱚᱝᱠᱟ ᱡᱤᱱᱤᱥ ᱵᱟᱹᱧ ᱠᱚᱨᱟᱣ ᱠᱟᱜᱼᱟ᱾ ᱟᱹᱰᱤᱜᱟᱱ ᱱᱚᱝᱠᱟᱱ ᱡᱤᱱᱤᱥ ᱦᱚᱲ ᱢᱮᱱᱟᱜ ᱠᱚᱣᱟ ᱥᱮ, ᱡᱮ ᱯᱩᱨᱟᱹ ᱢᱟᱭᱤᱱᱰ ᱨᱮ ᱮᱠᱫᱚᱢ ᱠᱚ ᱦᱟᱛᱟᱣ ᱩᱛᱟᱹᱨᱟᱠᱚ ᱡᱷᱚᱛᱚ᱾ ᱡᱩᱫᱤ ᱢᱟᱲᱟᱝ ᱠᱷᱚᱱ ᱡᱩᱫᱤ ᱩᱱᱤ ᱵᱟᱰᱟᱭᱟᱭ ᱡᱮ ᱵᱟᱝᱟ ᱤᱧ ᱯᱨᱮᱝᱠᱤᱧ ᱠᱟᱱᱟᱭ ᱥᱮ ᱤᱭᱟᱹᱧ ᱠᱟᱱᱟᱭ, ᱠᱤᱪᱷᱩ ᱠᱤᱪᱷᱩ ᱦᱚᱲ ᱢᱮᱱᱟᱜ ᱠᱚᱣᱟ ᱡᱮᱴᱟ ᱢᱟᱱᱮ ᱦᱟᱨᱴᱵᱤᱴ ᱫᱚ ᱯᱩᱨᱟᱹ ᱦᱟᱨᱴ ᱮᱴᱮᱠ ᱮᱠᱫᱚᱢ᱾ ᱡᱷᱟᱲᱠᱷᱚᱸᱰ ᱠᱷᱚᱱ ᱮᱢ ᱠᱮ, ᱪᱮᱫ ᱠᱚᱢ ᱪᱤᱠᱟᱹᱭ ᱜᱮᱭᱟ? ᱤᱧ ᱫᱚ ᱳᱭᱮᱥᱴ ᱵᱮᱝᱜᱚᱞ ᱠᱷᱚᱱᱤᱧ ᱞᱟᱹᱭᱮᱜᱼᱟ, ᱮᱢ ᱠᱮ ᱦᱟᱸᱥᱫᱟ᱾ ᱨᱟᱡᱮᱱ ᱢᱟᱱᱰᱤ, ᱟᱪᱪᱷᱟ, ᱤᱧ ᱫᱚ ᱳᱭᱮᱥᱴ ᱵᱮᱝᱜᱚᱞ ᱠᱷᱚᱱᱤᱧ ᱞᱟᱹᱭᱮᱜᱼᱟ᱾ ᱠᱟᱨᱥ ᱦᱮᱢᱵᱨᱚᱢ, ᱞᱟᱹᱭ ᱢᱮ᱾ ᱱᱚᱜᱼᱚᱭ ᱛᱚ ᱠᱟᱛᱷᱟᱜ ᱠᱟᱱ ᱜᱤᱭᱟᱹᱧ, ᱞᱟᱹᱭ ᱢᱮ ᱟᱢ ᱪᱮᱫ ᱞᱮᱠᱟ ᱢᱮᱱᱟᱜ ᱢᱮᱭᱟ ᱟᱨ ᱚᱠᱟ ᱠᱷᱚᱱᱮᱢ ᱞᱟᱹᱭᱮᱜᱼᱟ? ᱟᱪᱪᱷᱟ, ᱥᱚᱧᱡᱚᱭ ᱠᱩᱢᱟᱨ ᱴᱩᱰᱩ, ᱟᱹᱞᱤᱧ ᱫᱚ ᱦᱩᱭᱩᱜ ᱠᱟᱱᱟᱞᱤᱧ, ᱱᱤᱛᱚᱜ ᱡᱟᱦᱟᱸ ᱡᱟᱭᱜᱟ ᱨᱮ ᱢᱮᱱᱟᱜ ᱞᱤᱧᱟ, ᱱᱚᱣᱟ ᱫᱚ ᱦᱩᱭᱩᱜ ᱠᱟᱱᱟ ᱳᱭᱮᱥᱴ ᱵᱮᱝᱜᱚᱞ, ᱱᱚᱫᱤᱭᱟ ᱰᱤᱥᱴᱨᱤᱠᱴ, ᱟᱨ ᱚᱲᱟᱜ ᱛᱟᱹᱞᱤᱧ ᱫᱚ ᱦᱩᱭᱩᱜ, ᱫᱤᱥᱚᱢ ᱚᱲᱟᱜ ᱫᱚ ᱦᱩᱭᱩᱜ ᱠᱟᱱᱟ ᱩᱲᱤᱥᱥᱟ᱾ ᱚᱵᱚᱥᱥᱳᱭ, ᱚᱵᱚᱥᱥᱳᱭ᱾ ᱨᱩᱯᱟᱢ, ᱠᱚᱢᱮᱱᱴ ᱵᱤᱱ ᱱᱟ ᱚᱸᱰᱮ, ᱛᱚᱵᱮ ᱜᱮ ᱱᱟᱜ᱾ ᱡᱮ2, ᱡᱚᱦᱟᱨ ᱜᱮ, ᱪᱮᱫ ᱞᱮᱠᱟ ᱢᱮᱱᱟᱜ ᱢᱮᱭᱟ ᱵᱷᱟᱭ? ᱪᱮᱫᱟᱜ ᱢᱩᱨᱢᱩ ᱵᱟᱵᱩᱨᱟᱢ, ᱪᱮᱫᱟᱜ ᱵᱷᱟᱹᱜᱤ ᱵᱟᱹᱪᱩᱜ ᱢᱮᱭᱟ, ᱪᱮᱫ ᱠᱷᱟᱹᱛᱤᱨ? ᱟᱪᱪᱷᱟ, ᱡᱟᱹᱫᱩᱜᱚᱲᱟ, ᱟᱪᱪᱷᱟ, ᱡᱷᱟᱲᱠᱷᱚᱸᱰ ᱠᱷᱚᱱ, ᱟᱹᱰᱤ ᱱᱟᱯᱟᱭ ᱠᱟᱛᱷᱟ᱾ ᱟᱪᱪᱷᱟ, ᱟᱨ ᱪᱮᱫ ᱠᱚᱢ ᱪᱤᱠᱟᱹ ᱵᱟᱲᱟᱭᱮᱫᱼᱟ, ᱠᱨᱤᱥᱴᱳ? ᱱᱚᱫᱤᱭᱟ ᱰᱤᱥᱴᱨᱤᱠᱴ, MK ᱦᱟᱸᱥᱫᱟ, ᱱᱚᱫᱤᱭᱟ ᱰᱤᱥᱴᱨᱤᱠᱴ ᱠᱷᱚᱱᱤᱧ ᱞᱟᱹᱭᱮᱫᱼᱟ᱾ ᱨᱚᱧᱡᱚᱱ ᱢᱟᱱᱰᱤ, ᱡᱚᱦᱟᱨ᱾ ᱪᱮᱫ ᱦᱚᱸ ᱵᱟᱹᱧ ᱪᱤᱠᱟᱹᱭ ᱜᱮᱭᱟ, ᱵᱮᱠᱟᱨ ᱜᱤᱭᱟᱹᱧ᱾ ᱩᱯᱟᱞ ᱴᱩᱰᱩ, ᱡᱚᱦᱟᱨ ᱜᱮ᱾ ᱟᱞᱮ ᱚᱲᱟᱜ ᱫᱚ ᱦᱩᱭᱩᱜ ᱠᱟᱱᱟ ᱳᱭᱮᱥᱴ ᱵᱮᱝᱜᱚᱞ, ᱱᱚᱫᱤᱭᱟ ᱰᱤᱥᱴᱨᱤᱠᱴ ᱨᱮ, ᱟᱨ ᱫᱤᱥᱚᱢ ᱚᱲᱟᱜ ᱫᱚ ᱦᱩᱭᱩᱜ ᱠᱟᱱᱟ ᱩᱲᱤᱥᱥᱟ᱾ ᱦᱩᱭ ᱠᱟᱱ ᱨᱮᱦᱚᱸ, ᱵᱟᱴ ᱟᱹᱰᱤᱜᱟᱱ ᱦᱚᱲ ᱢᱮᱱᱟᱜ ᱠᱚᱣᱟ ᱥᱮ ᱡᱮ ᱦᱟᱨᱴ ᱮᱴᱮᱠ ᱠᱚ ᱱᱚᱝᱠᱟᱱ ᱦᱚᱸ ᱧᱟᱢ ᱠᱚᱜᱮᱭᱟ᱾ ᱤᱧ ᱫᱚ ᱳᱭᱮᱥᱴ ᱵᱮᱝᱜᱚᱞ, ᱱᱚᱫᱤᱭᱟ ᱰᱤᱥᱴᱨᱤᱠᱴ ᱠᱷᱚᱱᱤᱧ ᱞᱟᱹᱭᱮᱫᱼᱟ ᱱᱟᱜ᱾ ᱟᱪᱪᱷᱟ᱾ ᱚᱠᱚᱭ ᱪᱮᱫ ᱞᱮᱠᱟ ᱢᱟᱱᱮ ᱥᱤᱨᱤᱭᱟᱥ ᱠᱚ ᱵᱷᱟᱵᱟᱣᱟ ᱥᱮ ᱵᱟᱝ ᱜᱮ ᱱᱟᱜ, ᱚᱱᱟ ᱫᱚ ᱡᱷᱚᱛᱚ ᱦᱚᱲ ᱫᱚ ᱵᱟᱝ ᱜᱮ᱾ ᱟᱨᱚ ᱞᱟᱞ ᱥᱚᱨᱮᱱ, ᱡᱚᱦᱟᱨ ᱜᱮ᱾ ᱵᱟᱝ ᱜᱮ, ᱵᱩᱫᱷᱩ ᱢᱩᱨᱢᱩ, ᱵᱟᱝ ᱡᱚᱢ ᱦᱩᱭ ᱠᱟᱱᱟ, ᱡᱚᱢ ᱦᱩᱭᱩᱜᱼᱟ ᱱᱟᱜ 10:30, 11ᱴᱟ ᱠᱚᱥᱮᱱ᱾ ᱡᱚᱦᱟᱨ ᱜᱮ ᱵᱚᱥᱩᱱᱫᱷᱚᱨᱟ᱾ ᱩᱲᱤᱥᱥᱟ, ᱢᱚᱭᱩᱨᱵᱷᱚᱸᱡᱽ ᱡᱮᱞᱟ, ᱦᱮᱸ ᱥᱮ᱾ ᱟᱨ ᱡᱟᱦᱟᱸᱭ ᱠᱚ ᱞᱟᱭᱤᱵᱷ ᱨᱮᱯᱮ ᱞᱟᱹᱭ, ᱢᱟᱱᱮ ᱞᱟᱭᱤᱵᱷ ᱨᱮ ᱢᱮᱱᱟᱜ ᱯᱮᱭᱟ, ᱩᱥᱟᱹᱨᱟ ᱜᱮ ᱞᱟᱹᱭ ᱛᱟᱵᱚ ᱯᱮ, ᱡᱟᱹᱥᱛᱤ ᱜᱷᱟᱹᱲᱤᱡ ᱟᱨ ᱵᱟᱹᱧ ᱛᱟᱦᱮᱱᱟ ᱱᱟᱜ, ᱚᱠᱛᱚ ᱦᱚᱸ ᱪᱟᱵᱟ ᱦᱤᱡᱩᱜ ᱠᱟᱱ ᱛᱤᱧᱟ᱾ ᱚᱵᱚᱥᱥᱳᱭ ᱠᱟᱨᱡᱽ, ᱚᱵᱚᱥᱥᱳᱭ ᱱᱟᱯᱟᱭ ᱨᱮᱜᱮ ᱛᱟᱦᱮᱱ ᱛᱟᱵᱚ ᱯᱮ᱾ ᱤᱧ ᱦᱚᱸᱧ ᱞᱟᱹᱭᱟ ᱟᱯᱮ ᱠᱚᱦᱚᱸ ᱱᱟᱯᱟᱭ ᱨᱮᱜᱮ ᱛᱟᱦᱮᱱ ᱛᱟᱵᱚ ᱯᱮ᱾ ᱟᱨ ᱡᱟᱦᱟᱸᱭ ᱠᱚ ᱛᱮᱦᱮᱧ ᱞᱟᱭᱤᱵᱷ ᱵᱷᱤᱰᱤᱭᱳ ᱨᱮᱯᱮ ᱦᱤᱡᱩᱜ ᱠᱟᱱᱟ ᱥᱮ, ᱚᱵᱚᱥᱥᱳᱭ ᱟᱯᱮ ᱴᱷᱮᱱ ᱢᱤᱫᱴᱟᱝ ᱨᱤᱠᱩᱭᱮᱥᱴ ᱤᱧ ᱫᱚᱦᱚᱭᱟ ᱡᱮ ᱵᱟᱫ ᱵᱟᱹᱠᱤ ᱞᱟᱭᱤᱵᱷ ᱨᱮ ᱡᱚᱠᱷᱚᱱ ᱠᱟᱹᱴᱤᱡ ᱴᱟᱭᱤᱢ ᱠᱟᱛᱮ ᱡᱚᱠᱷᱚᱱ ᱦᱤᱡᱩᱜ ᱠᱟᱱᱟ ᱯᱮ, ᱵᱟᱴ ᱴᱟᱭᱤᱢ ᱠᱟᱛᱮ ᱤᱧᱟᱹᱜ ᱵᱞᱚᱜ ᱵᱷᱤᱰᱤᱭᱳ ᱠᱚᱦᱚᱸ ᱧᱮᱞ ᱛᱟᱵᱚ ᱯᱮ, ᱱᱤᱭᱟᱹ ᱜᱮ᱾ ᱵᱟᱴ ᱱᱚᱰᱮ ᱫᱚ ᱦᱚᱲ ᱡᱟᱹᱥᱛᱤᱜ ᱠᱟᱱᱟ ᱠᱚ ᱞᱟᱭᱤᱵᱷ ᱨᱮᱫᱚ, ᱟᱹᱰᱤ ᱜᱟᱱ ᱦᱚᱲ ᱜᱮᱠᱚ ᱢᱤᱛᱟᱹᱧ ᱠᱟᱱᱟ ᱡᱮ ᱫᱤᱫᱤ ᱟᱢᱟᱜ ᱞᱟᱭᱤᱵᱷ ᱵᱷᱤᱰᱤᱭᱳ ᱨᱮ ᱦᱚᱲ ᱩᱱᱟᱹᱜ ᱜᱟᱱ 1K ᱪᱮᱛᱟᱱ ᱨᱮ ᱞᱟᱭᱤᱵᱷ ᱨᱮᱠᱚ ᱦᱤᱡᱩᱜ ᱠᱟᱱ ᱛᱟᱢᱟ, ᱵᱟᱴ ᱵᱞᱚᱜ ᱵᱷᱤᱰᱤᱭᱳ ᱪᱮᱫᱟᱜ ᱚᱱᱠᱟ ᱰᱟᱣᱩᱱᱚᱜ ᱠᱟᱱ ᱛᱟᱢᱟ, ᱵᱟᱹᱧ ᱵᱩᱡᱷᱟᱹᱣ ᱫᱟᱲᱮᱭᱟᱜ ᱠᱟᱱᱟ᱾ ᱱᱤᱝᱠᱟᱱ ᱦᱚᱲ, ᱢᱟᱱᱮ ᱦᱚᱲ ᱱᱚᱝᱠᱟᱱ ᱠᱟᱛᱷᱟ ᱠᱚ ᱢᱤᱛᱟᱹᱧ ᱠᱟᱱᱟ᱾ ᱛᱚ ᱚᱱᱟ ᱠᱷᱟᱹᱛᱤᱨ ᱟᱯᱮ ᱴᱷᱮᱱ ᱱᱚᱣᱟ ᱡᱤᱱᱤᱥ ᱟᱯᱮ ᱴᱷᱮᱱ ᱨᱤᱠᱩᱭᱮᱥᱴ ᱤᱧ ᱫᱚᱦᱚᱭᱮᱫᱼᱟ, ᱱᱚᱰᱮ ᱡᱩᱫᱤ ᱠᱟᱹᱴᱤᱡ ᱥᱟᱯᱳᱨᱴ ᱯᱮ ᱮᱢ ᱫᱟᱲᱮᱭᱟᱹᱧ ᱠᱟᱱᱟ, ᱵᱟᱴ ᱟᱨ ᱠᱟᱹᱴᱤᱡ ᱪᱩᱞᱩᱝ ᱟᱯᱮ ᱠᱚᱣᱟᱜ ᱦᱚᱸ ᱥᱟᱯᱳᱨᱴ ᱫᱚᱨᱠᱟᱨ ᱛᱤᱧ, ᱦᱮᱸ ᱥᱮ? ᱮᱢᱚᱜ ᱛᱟᱵᱚ ᱯᱮ ᱠᱟᱹᱡ᱾ MK ᱦᱟᱸᱥᱫᱟ, ᱵᱟᱝᱜᱮ, ᱤᱧ ᱫᱚ ᱥᱤᱝᱜᱮᱞ ᱜᱤᱭᱟᱹᱧ, ᱦᱮᱸ ᱥᱮ? MK ᱦᱟᱸᱥᱫᱟ, ᱤᱧ ᱫᱚ ᱥᱤᱝᱜᱮᱞ ᱜᱤᱭᱟᱹᱧ᱾ ᱢᱟᱱᱤᱠ ᱦᱮᱢᱵᱨᱚᱢ, ᱪᱮᱫ ᱦᱚᱸ ᱜᱮ ᱵᱟᱝ ᱜᱮ, ᱱᱚᱜᱼᱚᱭ ᱛᱚᱨᱟ ᱞᱟᱭᱤᱵᱷ᱾ ᱟᱨ ᱟᱨ ᱥᱚᱨᱮᱱ, ᱥᱚᱨᱤ, ᱞᱟᱞ ᱥᱚᱨᱮᱱ, ᱥᱩᱫᱷᱩ ᱟᱹᱵᱤᱱᱟᱜ ᱥᱩᱫᱷᱩ ᱜᱮ ᱵᱟᱝ ᱜᱮ ᱡᱮ ᱨᱤᱪᱟᱨᱡᱽ ᱠᱟᱛᱮᱫ ᱜᱮ ᱟᱹᱵᱤᱱᱟᱜ ᱡᱮ ᱯᱚᱠᱮᱴ ᱠᱷᱟᱹᱞᱤᱜᱼᱟ, ᱥᱩᱫᱷᱩ ᱟᱹᱵᱤᱱᱟᱜ ᱫᱚ ᱵᱟᱝᱟ᱾ ᱟᱨ ᱡᱟ ᱵᱟ ᱠᱤᱪᱷᱩᱴᱟ ᱵᱟ ᱦᱟᱛ ᱠᱷᱚᱨᱚᱪ ᱦᱚᱸ ᱵᱟᱧᱪᱟᱜ ᱛᱟᱹᱞᱤᱧᱟ ᱟᱹᱞᱤᱧᱟᱜ ᱦᱚᱸ, ᱚᱱᱟ ᱦᱚᱸ ᱱᱤᱛᱚᱜ ᱫᱚ ᱦᱟᱛ ᱠᱷᱚᱨᱚᱪ ᱦᱚᱸ ᱠᱷᱩᱵ ᱦᱤᱥᱟᱹᱵ ᱦᱤᱥᱟᱹᱵ᱾ ᱠᱮ ᱵᱷᱟᱭ ᱚᱵᱚᱥᱥᱳᱭ ᱧᱮᱞ ᱦᱩᱭᱩᱜ ᱠᱟᱱᱟ, ᱦᱮᱸ ᱥᱮ? ᱚᱵᱚᱥᱥᱳᱭ ᱦᱩᱭᱩᱜᱼᱟ ᱱᱟᱜ᱾ ᱫᱟᱠᱟ ᱠᱚᱫᱚ ᱵᱟᱝ ᱡᱚᱢ ᱦᱩᱭ ᱠᱟᱱᱟ᱾ ᱵᱟᱜᱽᱨᱟᱭ ᱦᱟᱸᱥᱫᱟ, ᱡᱚᱢ ᱦᱩᱭᱩᱜᱼᱟ ᱱᱟᱜ᱾ ᱠᱟᱨᱛᱤᱠ ᱦᱮᱢᱵᱨᱚᱢ, ᱚᱲᱟᱜ ᱫᱚ ᱦᱩᱭᱩᱜ ᱠᱟᱱᱟ ᱳᱭᱮᱥᱴ ᱵᱮᱝᱜᱚᱞ, ᱱᱚᱫᱤᱭᱟ ᱰᱤᱥᱴᱨᱤᱠᱴ ᱨᱮ᱾ ᱚᱵᱚᱥᱥᱳᱭ, ᱯᱮᱭᱟ ᱥᱤᱢ ᱢᱟ ᱟᱹᱰᱤ, ᱟᱹᱵᱤᱱᱟᱜ ᱯᱮᱭᱟ ᱥᱤᱢ ᱠᱟᱛᱷᱟ ᱵᱤᱱ ᱞᱟᱹᱭᱮᱜᱼᱟ, ᱟᱨ ᱟᱹᱞᱤᱧᱟᱜ ᱯᱮᱭᱟ, ᱟᱹᱵᱤᱱᱟᱜ ᱯᱮᱭᱟ ᱟᱨ ᱟᱹᱞᱤᱧᱟᱜ ᱵᱟᱨᱭᱟ, ᱱᱤᱭᱟᱹ ᱵᱟᱨᱭᱟ ᱛᱮᱜᱮ ᱦᱤᱢ ᱥᱤᱢ ᱞᱤᱧ ᱡᱚᱢᱮᱜᱼᱟ᱾ ᱛᱟᱣ ᱟᱹᱞᱤᱧ ᱢᱟ ᱚᱱᱠᱟ ᱠᱷᱩᱵ ᱮᱠᱴᱟ ᱵᱟᱹᱞᱤᱧ ᱟᱣᱩᱴ ᱤᱱᱠᱟᱢ ᱦᱚᱸ ᱵᱟᱹᱪᱩᱜ ᱛᱟᱹᱞᱤᱧᱟ, ᱡᱟ ᱴᱤᱭᱩᱥᱚᱱ ᱯᱟᱲᱦᱟᱣ ᱤᱱᱟᱹ ᱛᱮᱜᱮ᱾ ᱪᱮᱫ ᱦᱚᱸ ᱜᱮ ᱵᱟᱝ ᱜᱮ, ᱵᱟᱝ ᱜᱮ, ᱮᱢ ᱠᱮ ᱦᱟᱸᱥᱫᱟ, ᱤᱧ ᱫᱚ ᱥᱤᱝᱜᱮᱞ ᱜᱮᱭᱟ᱾ ᱟᱪᱪᱷᱟ, ᱴᱟᱭᱤᱢ ᱟᱯ᱾ ᱚᱵᱚᱥᱥᱳᱭ, ᱚᱵᱚᱥᱥᱳᱭ, ᱱᱮᱛᱟᱨ ᱠᱟᱨ ᱡᱩᱜᱽ ᱨᱮ ᱡᱚᱠᱷᱚᱱ ᱤᱱᱴᱟᱨᱱᱮᱴ ᱡᱩᱫᱤ ᱵᱟᱝ ᱛᱟᱦᱮᱱᱟ, ᱦᱚᱲ ᱪᱮᱫ ᱠᱚ ᱪᱤᱠᱟᱹᱭᱟ? ᱤᱱᱴᱟᱨᱱᱮᱴ ᱪᱷᱟᱲᱟ ᱡᱩᱜᱽ ᱜᱮ ᱵᱟᱹᱪᱩᱜ ᱟᱹᱱᱤᱡ ᱱᱤᱛᱚᱜ᱾ ᱵᱟᱝ ᱜᱮ, ᱮᱢ ᱠᱮ ᱦᱟᱸᱥᱫᱟ᱾ ᱟᱪᱪᱷᱟ, ᱴᱟᱭᱤᱢ ᱟᱯ᱾ ᱛᱮᱦᱮᱧ ᱫᱚ ᱤᱱᱟᱹᱜ ᱜᱮ, ᱠᱚᱢᱮᱱᱴ ᱛᱟᱵᱚ ᱯᱮ, ᱟᱵᱟᱨ ᱜᱟᱯᱟ ᱞᱟᱭᱤᱵᱷ ᱨᱤᱧ ᱦᱤᱡᱩᱜᱼᱟ ᱱᱟᱜ᱾ ᱟᱨ ᱡᱟᱦᱟᱸᱭ ᱠᱚ ᱠᱩᱞᱤ ᱨᱮᱱᱟᱜ ᱟᱨᱚ ᱠᱤᱪᱷᱩ ᱢᱮᱱᱟᱜ ᱛᱟᱯᱮᱭᱟ, ᱜᱟᱯᱟ ᱠᱩᱞᱤᱧ ᱛᱟᱵᱚ ᱯᱮ᱾ ᱟᱨ ᱛᱮᱦᱮᱧ ᱫᱚ ᱤᱱᱟᱹᱜ ᱜᱤᱧ ᱨᱚᱯᱚᱲᱟ, ᱴᱟᱭᱤᱢ ᱟᱨ ᱚᱠᱛᱚ ᱦᱚᱸ ᱪᱟᱵᱟ ᱦᱮᱡ ᱮᱱ ᱛᱤᱧᱟ᱾ ᱟᱨ ᱡᱷᱚᱛᱚ ᱠᱚᱜᱮ ᱢᱮᱱᱟᱜ ᱨᱮᱦᱚᱸ, ᱵᱟᱴ ᱚᱱᱟ ᱠᱚ ᱟᱹᱰᱤᱜᱟᱱ, ᱢᱟᱱᱮ ᱦᱟᱛ ᱠᱷᱚᱨᱚᱪ, ᱟᱹᱰᱤᱜᱟᱱ ᱠᱤᱪᱷᱩ ᱵᱟᱡᱮᱴ ᱢᱮᱱᱟᱜ ᱟᱹᱱᱤᱡ ᱤᱧᱟᱹᱜ, ᱛᱚ ᱚᱱᱟ ᱵᱟᱡᱮᱴ ᱠᱚᱜᱮ ᱢᱮᱱᱴᱮᱱᱮᱱᱥ ᱦᱩᱭᱩᱜ ᱠᱟᱱ ᱛᱤᱧᱟᱹ ᱥᱮ᱾ ᱯᱷᱳᱱ ᱪᱟᱞᱟᱣ, ᱛᱟᱨᱯᱚᱨ ᱵᱞᱚᱜᱤᱝ ᱠᱷᱟᱹᱛᱤᱨ ᱠᱟᱹᱴᱤᱡ ᱵᱟᱭᱨᱮ ᱪᱟᱞᱟᱣ, ᱡᱟᱦᱟᱸᱭ ᱠᱚ ᱤᱧ ᱥᱟᱞᱟᱜ ᱪᱟᱞᱟᱜ ᱟᱠᱚ, ᱩᱱᱠᱩ ᱨᱮᱱᱟᱜ ᱴᱤᱯᱷᱤᱱ ᱨᱮᱱᱟᱜ ᱵᱮᱵᱚᱥᱛᱟ, ᱚᱱᱟ ᱠᱚᱦᱚᱸ ᱛᱚ ᱡᱷᱚᱛᱚ ᱠᱤᱪᱷᱩ ᱠᱚᱨᱟᱣ ᱦᱩᱭᱩᱜ ᱛᱤᱧᱟᱹ ᱥᱮ᱾ ᱡᱚᱵ ᱠᱚᱦᱚᱸ ᱧᱮᱞ ᱵᱟᱲᱟ ᱦᱩᱭᱩᱜ ᱠᱟᱱᱟ, ᱵᱟᱜᱽᱨᱟᱭ ᱦᱟᱸᱥᱫᱟ, ᱦᱮᱸ ᱥᱮ᱾ ᱟᱪᱪᱷᱟ, ᱴᱟᱭᱤᱢ ᱟᱯ ᱛᱮᱦᱮᱧ ᱫᱚ, ᱜᱟᱯᱟ ᱨᱚᱯᱚᱲ ᱦᱩᱭᱩᱜᱼᱟ᱾ ᱟᱨ ᱛᱮᱦᱮᱧᱟᱜ ᱮᱯᱤᱥᱳᱰ ᱱᱚᱰᱮ ᱜᱤᱧ ᱢᱩᱪᱟᱹᱫᱮᱜᱼᱟ᱾ ᱟᱨ ᱡᱷᱚᱛᱚ ᱠᱚᱜᱮ ᱱᱟᱯᱟᱭ ᱨᱮᱜᱮ ᱛᱟᱦᱮᱱ ᱛᱟᱵᱚ ᱯᱮ, ᱥᱩᱥᱛᱷᱚ ᱟᱨ ᱥᱟᱥᱛᱷᱚ, ᱦᱮᱸ ᱥᱮ᱾ ᱛᱚ ᱴᱟᱴᱟ, ᱵᱟᱭ ᱵᱟᱭ, ᱜᱩᱰ ᱱᱟᱭᱤᱴ᱾